ᱛᱚ ᱥᱟᱹᱜᱩᱱ ᱥᱮᱛᱟᱜ ᱥᱟᱶᱛᱮ ᱡᱚᱦᱟᱨ, ᱫᱤᱥᱚᱢ ᱦᱚᱲ ᱠᱚ᱾ ᱟᱨ ᱛᱮᱦᱮᱧ 25ᱥᱮ ᱢᱮ, ᱟᱨ ᱛᱮᱦᱮᱧ ᱫᱚᱥᱟᱨ ᱫᱤᱱ ᱠᱟᱱ ᱛᱟᱹᱞᱤᱧᱟ ᱟᱹᱞᱤᱧᱟᱜ ᱱᱚᱣᱟ ᱛᱨᱤᱯᱩᱨᱟ ᱨᱮᱱᱟᱜ ᱵᱟᱥᱟ᱾ ᱟᱨ ᱛᱮᱦᱮᱧ ᱱᱚᱜᱼᱚᱭ ᱥᱮᱛᱟᱜ ᱨᱮ ᱠᱟᱹᱴᱤᱡ ᱯᱷᱟᱨᱪᱟ ᱯᱷᱟᱨᱪᱤ ᱵᱟᱲᱟ ᱠᱟᱛᱮ ᱦᱟᱸᱜ ᱠᱟᱹᱴᱤᱡ ᱱᱚᱜᱼᱚᱭ ᱵᱷᱤᱰᱤᱭᱳ ᱨᱮ ᱟᱨᱚ ᱞᱤᱧ ᱦᱮᱡ ᱮᱱᱟ ᱫᱚᱥᱟᱨ ᱵᱞᱚᱜ ᱨᱮ, ᱛᱨᱤᱯᱩᱨᱟ ᱨᱮᱱᱟᱜ ᱫᱚᱥᱟᱨ ᱵᱞᱚᱜ ᱨᱮ᱾ ᱟᱨ ᱛᱮᱦᱮᱧ ᱡᱟᱦᱟᱸ ᱯᱷᱮᱢᱮᱞᱤ ᱨᱮᱞᱤᱧ ᱛᱟᱦᱮᱸ ᱠᱟᱱᱟ, ᱚᱱᱟ ᱦᱚᱸ ᱛᱟᱭᱚᱢ ᱥᱮᱫ ᱨᱮ, ᱚᱱᱟ ᱨᱮᱭᱟᱜ ᱩᱱᱠᱩᱣᱟᱜ ᱚᱱᱟ ᱡᱟᱦᱟᱸ ᱯᱷᱮᱢᱮᱞᱤ ᱞᱤᱧ ᱛᱟᱦᱮᱸ ᱠᱟᱱᱟ, ᱚᱱᱟ ᱨᱟᱪᱟ ᱨᱮᱜᱮ ᱱᱚᱜᱼᱚᱭ ᱛᱟᱭᱚᱢ ᱥᱮᱫ ᱨᱮ ᱛᱤᱸᱜᱩ ᱢᱮᱱᱟᱜ ᱞᱤᱧᱟ᱾ ᱟᱨ ᱚᱱᱟᱜᱮ ᱛᱮᱦᱮᱧ ᱦᱚᱸ, ᱦᱚᱞᱟ ᱡᱟᱦᱟᱸ ᱯᱨᱳᱜᱨᱟᱢ ᱛᱟᱦᱮᱸ ᱠᱟᱱᱟ, ᱛᱮᱦᱮᱧ 24 ᱥᱟᱶᱛᱮ ᱦᱚᱞᱟ 24 ᱛᱟᱹᱨᱤᱠᱷ ᱯᱟᱨᱚᱢ ᱠᱟᱱᱟ, ᱛᱮᱦᱮᱧ 25 ᱛᱟᱹᱨᱤᱠᱷ, ᱵᱟᱨ ᱫᱤᱱ ᱨᱮᱱᱟᱜ ᱯᱨᱳᱜᱨᱟᱢ᱾ ᱦᱚᱞᱟ ᱡᱟᱦᱟᱸ 24 ᱛᱟᱹᱨᱤᱠᱷ ᱨᱮᱱᱟᱜ ᱯᱨᱳᱜᱨᱟᱢ ᱛᱟᱦᱮᱸ ᱠᱟᱱᱟ, ᱚᱱᱟ ᱫᱚ ᱯᱩᱨᱟᱹ ᱧᱤᱫᱟᱹ, ᱢᱟᱱᱮ ᱯᱷᱩᱞ ᱱᱟᱭᱤᱴ ᱨᱮᱭᱟᱜ ᱯᱨᱳᱜᱨᱟᱢ ᱛᱟᱦᱮᱸ ᱠᱟᱱᱟ᱾ ᱟᱨ ᱮᱱᱠᱷᱟᱱ ᱟᱹᱞᱤᱧ ᱦᱟᱸᱜ ᱧᱤᱫᱟᱹ ᱢᱚᱴᱟᱢᱩᱴᱤ 1 ᱵᱟᱡᱟᱜ ᱥᱮᱱ ᱞᱤᱧ ᱡᱟᱹᱯᱤᱫ ᱠᱮᱜᱼᱟ᱾ ᱟᱨ ᱛᱮᱦᱮᱧᱟᱜ ᱯᱨᱳᱜᱨᱟᱢ ᱦᱟᱸᱜ ᱪᱮᱫ ᱠᱚ ᱦᱩᱭᱩᱜ ᱠᱟᱱᱟ, ᱪᱚᱞᱚ ᱵᱚᱱ ᱧᱮᱞᱟ᱾ ᱱᱚᱜᱼᱚᱭ ᱵᱞᱚᱜ ᱛᱮᱦᱮᱧᱟᱜ ᱱᱚᱰᱮ ᱠᱷᱚᱱ ᱵᱚᱱ ᱥᱴᱟᱨᱴ ᱠᱮᱜᱼᱟ᱾ ᱴᱷᱤᱠ᱾ ᱟᱨ ᱱᱚᱰᱮ ᱡᱟᱦᱟᱸ ᱛᱮᱦᱮᱧᱟᱜ ᱫᱚ, ᱦᱚᱞᱟ ᱡᱟᱦᱟᱸ 24 ᱛᱟᱹᱨᱤᱠᱷ ᱨᱮ ᱡᱟᱦᱟᱸ ᱯᱷᱮᱢᱮᱞᱤ ᱞᱤᱧ ᱛᱟᱦᱮᱸ ᱠᱟᱱᱟ, ᱚᱱᱟ ᱵᱷᱤᱱᱟᱹ ᱯᱷᱮᱢᱮᱞᱤ᱾ ᱟᱨ ᱱᱚᱰᱮ ᱦᱟᱸᱜ ᱚᱸᱰᱮ ᱠᱷᱚᱱ ᱫᱚ ᱥᱟᱺᱜᱤᱧ ᱧᱚᱜ ᱜᱮᱭᱟ᱾ ᱛᱮᱦᱮᱧᱟᱜ ᱚᱱᱟ 25 ᱛᱟᱹᱨᱤᱠᱷ ᱨᱮᱱᱟᱜ ᱡᱟᱦᱟᱸ ᱦᱟᱸᱜ ᱯᱷᱮᱢᱮᱞᱤ ᱱᱚᱰᱮ ᱵᱷᱤᱱᱟᱹ, ᱟᱨ ᱱᱚᱰᱮ ᱯᱷᱮᱢᱮᱞᱤ ᱡᱟᱦᱟᱸᱭ ᱢᱮᱱᱟᱜ ᱠᱚᱣᱟ, ᱱᱩᱠᱩ ᱥᱟᱛᱮ ᱦᱚᱸ ᱠᱟᱹᱴᱤᱡ ᱵᱚᱱ ᱨᱚᱯᱚᱲᱟ ᱦᱟᱸᱜ᱾ ᱟᱨ ᱱᱤᱛᱚᱜ ᱫᱚ ᱢᱮᱱᱟᱜ ᱠᱚᱣᱟ ᱦᱟᱱᱛᱮ ᱯᱨᱳᱜᱨᱟᱢ ᱥᱮᱱ ᱠᱚ ᱪᱟᱞᱟᱣ ᱟᱠᱟᱱᱟ, ᱡᱟᱦᱟᱸ ᱱᱚᱣᱟ ᱚᱲᱟᱜ ᱨᱮᱱ ᱢᱮᱱ ᱢᱟᱹᱞᱤᱠ ᱢᱮᱱᱟᱭ ᱠᱟᱫᱮᱭᱟ, ᱚᱱᱟ ᱯᱨᱳᱜᱨᱟᱢ ᱤᱭᱟᱹ ᱨᱮ ᱢᱮᱱᱟᱭ ᱠᱟᱫᱮᱭᱟ᱾ ᱛᱚ ᱩᱱᱤ ᱥᱟᱛᱮ ᱦᱚᱸᱵᱚ ᱨᱚᱯᱚᱲᱟ, ᱥᱟᱶᱛᱮ ᱱᱚᱣᱟ ᱯᱷᱮᱢᱮᱞᱤ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱥᱟᱛᱮ ᱦᱚᱸᱵᱚ ᱨᱚᱯᱚᱲᱟ᱾ ᱦᱳᱭ ᱢᱟ, ᱚᱱᱟᱜᱮ ᱢᱟ᱾ ᱦᱳᱭ ᱢᱟ, ᱥᱟᱱᱟᱢ ᱫᱤᱥᱚᱢ ᱦᱚᱲ ᱠᱚ ᱥᱟᱹᱜᱩᱱ ᱥᱮᱛᱟᱜ ᱱᱚᱣᱟ ᱛᱨᱤᱯᱩᱨᱟ ᱫᱤᱥᱚᱢ ᱠᱷᱚᱱᱟᱜ᱾ ᱥᱟᱶᱛᱟ ᱮᱵᱷᱮᱱ ᱥᱮ ᱥᱟᱶᱛᱟ ᱮᱵᱷᱮᱱ ᱵᱞᱚᱜ ᱵᱟᱲᱟᱭᱟᱵᱚᱱ ᱟᱭᱟᱜ ᱡᱟᱦᱟᱸ ᱡᱟᱱᱟᱢ ᱫᱤᱥᱚᱢ ᱠᱟᱱ ᱛᱟᱭᱟ, ᱱᱚᱣᱟ ᱫᱚ ᱵᱷᱟᱨᱚᱛ ᱫᱤᱥᱚᱢ ᱨᱮᱱᱟᱜ ᱳᱭᱮᱥᱴ ᱵᱮᱝᱜᱚᱞ ᱯᱚᱱᱚᱛ᱾ ᱢᱮᱱᱠᱷᱟᱱ ᱳᱭᱮᱥᱴ ᱵᱮᱝᱜᱚᱞ ᱯᱚᱱᱚᱛ ᱠᱷᱚᱱᱟᱜ ᱟᱹᱰᱤ ᱥᱟᱺᱜᱤᱧ ᱫᱤᱥᱚᱢᱮ ᱥᱮᱴᱮᱨ ᱟᱠᱟᱱ ᱛᱟᱵᱚᱱᱟ, ᱡᱟᱦᱟᱸ ᱫᱚ ᱵᱷᱟᱨᱚᱛ ᱫᱤᱥᱚᱢ ᱨᱮᱱᱟᱜ ᱮᱠᱫᱚᱢ ᱠᱚᱪᱟ ᱠᱳᱬ ᱨᱮ ᱢᱮᱱᱟᱜᱼᱟ, ᱡᱟᱦᱟᱸ ᱫᱚ ᱛᱨᱤᱯᱩᱨᱟ ᱫᱤᱥᱚᱢ᱾ ᱟᱫᱚ ᱳᱭᱮᱥᱴ ᱵᱮᱝᱜᱚᱞ ᱡᱟᱦᱟᱸ ᱠᱟᱱᱟ, ᱚᱱᱟ ᱛᱟᱞᱟᱨᱮ ᱡᱟᱦᱟᱸ ᱵᱟᱝᱞᱟᱫᱮᱥ, ᱳᱭᱮᱥᱴ ᱵᱮᱝᱜᱚᱞ ᱟᱨ ᱛᱟᱞᱟᱨᱮ ᱵᱟᱝᱞᱟᱫᱮᱥ, ᱛᱟᱨ ᱱᱚᱣᱟ ᱥᱟᱨᱮ ᱛᱨᱤᱯᱩᱨᱟ ᱫᱤᱥᱚᱢ ᱨᱮ ᱥᱮᱴᱮᱨ ᱟᱠᱟᱱᱟ᱾ ᱢᱮᱱᱠᱷᱟᱱ ᱱᱚᱰᱮ ᱥᱮᱴᱮᱨ ᱠᱟᱛᱮᱫ ᱥᱟᱹᱨᱤᱜᱮ ᱟᱵᱚ ᱥᱟᱶᱛᱟ ᱨᱮᱱ ᱦᱚᱲ ᱠᱚ, ᱟᱵᱚ ᱠᱷᱮᱨᱣᱟᱞ ᱵᱚᱭᱦᱟ ᱠᱚ ᱟᱹᱰᱤ ᱠᱚ ᱵᱮᱥᱟ, ᱟᱹᱰᱤ ᱠᱚ ᱱᱟᱯᱟᱭᱟ᱾ ᱵᱟᱝ ᱵᱩᱡᱷᱟᱹᱜ ᱠᱟᱱᱟ ᱡᱮ ᱩᱱᱟᱹᱜ ᱥᱟᱺᱜᱤᱧ ᱫᱤᱥᱚᱢ ᱨᱮ ᱢᱮᱱᱟᱜ ᱞᱤᱧᱟ᱾ ᱟᱠᱚᱣᱟᱜ ᱨᱚᱲ ᱞᱟᱸᱫᱟ, ᱟᱠᱚᱣᱟᱜ ᱡᱟᱦᱟᱸ ᱛᱤᱱᱟᱹᱜ ᱥᱮᱵᱟ ᱥᱮᱨᱣᱟ, ᱡᱟᱦᱟᱸ ᱞᱮᱠᱟ ᱜᱮ ᱟᱠᱚ ᱠᱚ ᱴᱮᱠᱟᱣ ᱫᱚᱦᱚ ᱟᱠᱟᱫ, ᱢᱮᱱᱠᱷᱟᱱ ᱡᱟᱦᱟᱸ ᱯᱮᱲᱟ ᱥᱟᱹᱜᱟᱹᱭ ᱵᱟᱲᱟᱭ ᱜᱮᱭᱟᱵᱚᱱ, ᱥᱟᱱᱛᱟᱲ ᱢᱟᱱᱮ ᱜᱮ ᱯᱮᱲᱟ, ᱥᱟᱱᱛᱟᱲᱮᱢ ᱢᱮᱱ ᱞᱮᱱᱠᱷᱟᱡ ᱜᱮ ᱯᱮᱲᱟ᱾ ᱛᱚ ᱚᱱᱠᱟ ᱜᱮ ᱚᱲᱟᱜ ᱞᱮᱠᱟ ᱜᱮᱞᱤᱧ ᱵᱩᱡᱷᱟᱹᱣᱮᱫᱼᱟ᱾ ᱟᱨ ᱚᱱᱟ ᱠᱚ ᱱᱤᱭᱮ ᱫᱚ ᱠᱳᱱᱳ ᱥᱚᱢᱚᱥᱥᱟ ᱵᱟᱹᱱᱩᱜᱼᱟ᱾ ᱛᱚᱵᱮ ᱡᱟᱦᱟᱸ ᱛᱤᱱᱟᱹᱜ ᱟᱠᱚᱣᱟᱜ ᱠᱟᱞᱪᱟᱨ, ᱟᱠᱚᱣᱟᱜ ᱮᱱᱮᱡ ᱥᱮᱨᱮᱧ, ᱟᱠᱚᱣᱟᱜ ᱴᱨᱟᱰᱤᱥᱚᱱᱟᱞ ᱠᱟᱥᱴᱚᱢ ᱠᱚ, ᱱᱚᱣᱟ ᱠᱚ ᱛᱷᱚᱲᱟ ᱪᱮᱧᱡᱽ ᱜᱮᱭᱟ᱾ ᱟᱨ ᱟᱵᱚᱣᱟᱜ ᱡᱟᱦᱟᱸ ᱴᱨᱟᱰᱤᱥᱚᱱᱟᱞ ᱠᱟᱥᱴᱚᱢ ᱵᱷᱤᱛᱨᱤ ᱨᱮ ᱡᱟᱦᱟᱸ ᱯᱟᱹᱧᱪᱤ ᱠᱷᱟᱸᱰᱤ ᱥᱮ ᱯᱟᱹᱧᱪᱤ ᱫᱷᱩᱛᱤ ᱠᱚᱫᱚ ᱱᱚᱛᱮ ᱫᱚ ᱵᱟᱭ ᱧᱟᱢᱚᱜᱼᱟ, ᱢᱤᱫ ᱵᱟᱨ ᱟᱫ ᱛᱩᱫ ᱧᱮᱞᱚᱜᱼᱟ᱾ ᱟᱨ ᱡᱟᱦᱟᱸ ᱥᱮᱨᱮᱧ ᱫᱩᱨᱟᱹᱝ ᱠᱚ, ᱢᱟᱨᱮ ᱢᱟᱨᱮ ᱥᱮᱨᱮᱧ ᱠᱚ ᱢᱮᱱᱟᱜᱼᱟ, ᱡᱟᱦᱟᱸ ᱟᱵᱚᱣᱟᱜ ᱫᱷᱚᱨᱚᱢ ᱛᱷᱟᱱ, ᱯᱩᱱᱟᱹᱭ ᱛᱷᱟᱱ, ᱡᱟᱦᱟᱸ ᱛᱤᱱᱟᱹᱜ ᱚᱱᱠᱟᱱᱟᱜ ᱟᱹᱲᱟᱹ ᱟᱹᱭᱟᱹᱛ ᱠᱚᱫᱚ ᱚᱱᱠᱟ ᱜᱮᱠᱚ ᱵᱮᱵᱚᱦᱟᱨᱮᱜᱼᱟ, ᱢᱮᱱᱠᱷᱟᱱ ᱥᱮᱨᱮᱧ ᱨᱮᱱᱟᱜ ᱴᱟᱱ, ᱥᱮᱨᱮᱧ ᱨᱮᱱᱟᱜ ᱨᱩ ᱨᱟᱦᱟ, ᱱᱚᱣᱟ ᱠᱚᱫᱚ ᱠᱤᱱᱛᱩ ᱵᱷᱮᱜᱟᱨ ᱜᱮᱭᱟ᱾ ᱛᱚ ᱛᱮᱦᱮᱧ 25ᱥᱮ ᱢᱮ 2025, ᱱᱚᱣᱟ ᱛᱨᱤᱯᱩᱨᱟ ᱫᱤᱥᱚᱢ ᱛᱮᱦᱮᱧ ᱫᱚᱥᱟᱨ ᱫᱤᱱ ᱨᱮᱱᱟᱜ ᱵᱞᱚᱜ ᱨᱮ ᱥᱟᱱᱟᱢ ᱦᱚᱲ ᱞᱤᱧ ᱟᱛᱟᱝ ᱫᱟᱨᱟᱢ ᱠᱮᱫ ᱯᱮᱭᱟ᱾ ᱛᱮᱦᱮᱧ ᱡᱟᱦᱟᱸ ᱴᱚᱞᱟ ᱨᱮ ᱢᱮᱱᱟᱜ ᱞᱤᱧ, ᱚᱱᱟ ᱫᱚ ᱦᱩᱭᱩᱜ ᱠᱟᱱᱟ ᱢᱤᱛᱱᱟ ᱪᱷᱚᱲᱟ ᱵᱷᱤᱞᱮᱡᱽ᱾ ᱱᱚᱣᱟ ᱫᱚ ᱠᱷᱚᱭᱟ ᱰᱤᱥᱴᱨᱤᱠᱴ ᱨᱮ ᱯᱟᱲᱟᱜ ᱠᱟᱱᱟ, ᱠᱷᱚᱭᱟ ᱰᱤᱥᱴᱨᱤᱠᱴ ᱨᱮ᱾ ᱛᱚ ᱛᱮᱦᱮᱧ ᱡᱟᱦᱟᱸ ᱯᱨᱳᱜᱨᱟᱢ ᱛᱟᱦᱮᱸ ᱠᱟᱱᱟ, ᱱᱚᱣᱟ ᱫᱚ ᱦᱩᱭᱩᱜ ᱠᱟᱱᱟ 24 ᱮᱱᱰ 25, ᱵᱟᱨ ᱢᱟᱦᱟ ᱨᱮᱱᱟᱜ, ᱡᱟᱦᱟᱸ ᱫᱚ ᱥᱟᱶᱛᱟᱞ ᱢᱟᱹᱡᱷᱤ ᱯᱟᱨᱜᱟᱱᱟ ᱥᱚᱢᱢᱮᱞᱚᱱ᱾ ᱡᱟᱦᱟᱸ ᱫᱚ ᱢᱟᱹᱡᱷᱤ ᱟᱹᱨᱤ ᱥᱤᱥᱴᱮᱢ ᱠᱮᱴᱮᱡ ᱞᱟᱹᱜᱤᱫ ᱱᱚᱰᱮᱱ ᱠᱚ ᱚᱠᱟ ᱞᱮᱠᱟ ᱠᱚ ᱛᱟᱦᱮᱱᱟ, ᱵᱮᱥ ᱠᱚ ᱛᱟᱦᱮᱱᱟ, ᱱᱚᱣᱟ ᱠᱚ ᱠᱟᱛᱷᱟ ᱠᱚ ᱞᱟᱹᱭ ᱟᱠᱟᱫᱼᱟ᱾ ᱱᱚᱣᱟ ᱦᱟᱸᱜ ᱥᱟᱶᱛᱟ ᱮᱵᱷᱮᱱ ᱛᱟᱞᱟᱛᱮ ᱡᱟᱦᱟᱸ ᱫᱚ ᱩᱱᱠᱩᱣᱟᱜ ᱤᱱᱴᱟᱨᱵᱷᱤᱭᱩ ᱵᱚᱱ ᱧᱮᱞᱟ, ᱥᱟᱶᱛᱮ ᱵᱞᱚᱜ ᱪᱮᱱᱮᱞ ᱨᱮᱦᱚᱸ ᱟᱹᱰᱤ ᱜᱟᱱ ᱢᱮᱱᱟᱜᱼᱟ ᱱᱚᱝᱠᱟᱱᱟᱜ ᱡᱟᱱᱠᱟᱨᱤ, ᱚᱱᱟ ᱠᱷᱟᱹᱛᱤᱨ ᱵᱞᱚᱜ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱛᱚ ᱛᱮᱦᱮᱧᱟᱜ ᱢᱮᱱ ᱢᱩᱫᱽᱫᱟ ᱡᱟᱦᱟᱸ ᱞᱤᱧ ᱵᱟᱲᱟᱭ ᱦᱚᱪᱚᱭᱮᱫ ᱯᱮᱭᱟ, ᱟᱵᱚ ᱵᱤᱥᱮᱥ ᱠᱟᱭᱛᱮ ᱚᱱᱛᱮ ᱟᱞᱮ ᱫᱤᱥᱚᱢ ᱥᱮᱱ ᱫᱚ, ᱢᱟᱱᱮ ᱵᱮᱝᱜᱚᱞ ᱫᱤᱥᱚᱢ ᱨᱮ ᱡᱟᱦᱟᱸ ᱟᱞᱮ ᱠᱟᱱᱟᱞᱮ, ᱵᱟᱸᱠᱩᱲᱟ, ᱯᱩᱨᱩᱞᱤᱭᱟ, ᱱᱚᱣᱟ ᱠᱚᱨᱮ ᱫᱚ ᱱᱚᱛᱮᱱᱟᱜ ᱠᱤᱪᱷᱩ ᱡᱤᱱᱤᱥ ᱵᱟᱭ ᱧᱮᱞ ᱧᱟᱢᱚᱜᱼᱟ ᱚᱱᱛᱮ, ᱥᱮ ᱚᱱᱛᱮᱱᱟᱜ ᱠᱤᱪᱷᱩ ᱡᱤᱱᱤᱥ ᱱᱚᱛᱮ ᱵᱟᱹᱱᱩᱜᱼᱟ᱾ ᱟᱫᱚ ᱱᱤᱛᱚᱜ ᱡᱟᱦᱟᱸ ᱟᱠᱚᱣᱟᱜ ᱚᱲᱟᱜ ᱠᱟᱱ ᱛᱟᱠᱚᱣᱟ, ᱡᱟᱦᱟᱸ ᱰᱤᱸᱰᱟᱹ ᱠᱟᱱ ᱛᱟᱠᱚᱣᱟ, ᱡᱟᱦᱟᱸ ᱴᱷᱮᱱ ᱞᱤᱧ ᱛᱟᱦᱮᱸ ᱠᱟᱱᱟ, ᱚᱱᱟ ᱠᱟᱹᱴᱤᱡ ᱞᱤᱧ ᱩᱫᱩᱜ ᱟᱵᱚᱱ ᱠᱟᱱᱟ᱾ ᱦᱳᱭ, ᱟᱫᱚ ᱥᱟᱱᱟᱢ ᱫᱤᱥᱚᱢ ᱦᱚᱲ ᱠᱚ, ᱛᱮᱦᱮᱧ ᱡᱟᱦᱟᱸ ᱧᱤᱫᱟᱹ ᱞᱤᱧ ᱟᱸᱜᱟ ᱠᱮᱜᱼᱟ, ᱧᱤᱫᱟᱹ ᱞᱤᱧ ᱵᱟᱥᱟᱭᱮᱱᱟ, ᱟᱹᱰᱤ ᱱᱟᱯᱟᱭ, ᱱᱤᱡᱮᱨ ᱚᱲᱟᱜ ᱞᱮᱠᱟᱜᱮ, ᱡᱟᱦᱟᱸ ᱛᱤᱱᱟᱹᱜ ᱜᱤᱛᱤᱡ ᱫᱩᱲᱩᱵ ᱠᱚᱨᱮᱱᱟᱜ ᱠᱳᱱᱳ ᱥᱚᱢᱚᱥᱥᱟ ᱵᱟᱹᱱᱩᱜᱼᱟ, ᱟᱹᱰᱤ ᱵᱮᱥ ᱵᱮᱵᱚᱦᱟᱨ, ᱟᱹᱰᱤ ᱱᱟᱯᱟᱭ ᱠᱚ ᱨᱚᱲ ᱟᱹᱞᱤᱧ ᱠᱟᱱᱟ ᱚᱲᱟᱜ ᱨᱮᱱ ᱜᱤᱫᱽᱨᱟᱹ ᱞᱮᱠᱟᱜᱮ᱾ ᱟᱫᱚ ᱱᱚᱣᱟ ᱡᱟᱦᱟᱸ ᱚᱲᱟᱜ ᱠᱟᱱᱟ, ᱱᱚᱰᱮ ᱜᱮᱞᱤᱧ ᱛᱟᱦᱮᱸ ᱞᱮᱱᱟ, ᱱᱚᱰᱮ ᱜᱮᱞᱤᱧ ᱟᱸᱜᱟ ᱠᱮᱜᱼᱟ ᱛᱮᱦᱮᱧ ᱫᱚ, ᱫᱚᱥᱨᱟ ᱫᱤᱱ᱾ ᱟᱨ ᱵᱟᱹᱠᱤ ᱡᱟᱦᱟᱸ ᱡᱟᱱᱠᱟᱨᱤ ᱞᱤᱧ ᱮᱢᱚᱜ ᱞᱟᱹᱜᱤᱫ, ᱱᱚᱰᱮ ᱨᱤᱱᱤᱡ ᱡᱟᱦᱟᱸᱭ ᱚᱲᱟᱜ ᱨᱮᱱ ᱡᱟᱦᱟᱸᱭ ᱢᱟᱹᱞᱤᱠ ᱠᱟᱱᱟᱭ, ᱱᱩᱭ ᱥᱟᱞᱟᱜ ᱦᱚᱸᱵᱚᱱ ᱨᱚᱯᱚᱲᱟ, ᱠᱟᱹᱴᱤᱡ ᱵᱚᱱ ᱠᱩᱞᱤᱭᱟ᱾ ᱢᱮᱱᱠᱷᱟᱱ ᱱᱤᱭᱟᱹ ᱢᱩᱦᱩᱨᱛᱚ ᱨᱮᱫᱚ ᱵᱟᱹᱱᱩᱭᱟ, ᱯᱨᱳᱜᱨᱟᱢ ᱥᱮᱫ ᱮ ᱪᱟᱞᱟᱣ ᱟᱠᱟᱱᱟ᱾ ᱢᱮᱱᱠᱷᱟᱱ ᱟᱥᱚᱞ ᱡᱟᱦᱟᱸ ᱢᱟᱢᱞᱟ ᱠᱟᱱᱟ, ᱡᱟᱦᱟᱸ ᱫᱚ ᱟᱵᱚ ᱪᱮᱬᱮ ᱴᱩᱴᱤ ᱵᱚᱱ ᱵᱟᱲᱟᱭᱟ, ᱢᱮᱱᱠᱷᱟᱱ ᱪᱮᱬᱮ ᱴᱩᱴᱤ ᱞᱟᱹᱜᱤᱫ ᱢᱤᱫᱴᱮᱱ ᱠᱟᱴ ᱮ ᱫᱚᱨᱠᱟᱨᱟ ᱪᱟᱝᱜᱽᱲᱟ ᱥᱟᱺᱦᱤᱡ, ᱟᱨ ᱚᱱᱟ ᱞᱟᱹᱜᱤᱫ ᱨᱟᱵᱚᱴ ᱮ ᱫᱚᱨᱠᱟᱨᱟ᱾ ᱢᱮᱱᱠᱷᱟᱱ ᱦᱳᱭ, ᱚᱱᱟ ᱨᱟᱵᱚᱴ, ᱪᱮᱬᱮ ᱢᱟᱢ ᱴᱩᱴᱤᱭᱮᱭᱟ, ᱜᱚᱡ ᱦᱚᱸᱢ ᱜᱚᱡᱮᱭᱟ, ᱢᱮᱱᱠᱷᱟᱱ ᱡᱟᱦᱟᱸᱛᱮ ᱟᱢ ᱯᱨᱮᱥᱟᱨ ᱛᱮ ᱫᱷᱤᱨᱤ ᱪᱟᱞᱟᱜ ᱠᱟᱱ ᱛᱟᱢᱟ, ᱚᱱᱟ ᱨᱟᱵᱚᱴ ᱫᱤᱥᱚᱢ, ᱢᱤᱫ ᱠᱟᱛᱷᱟ ᱨᱮ, ᱚᱱᱟ ᱨᱟᱵᱚᱴ ᱫᱤᱥᱚᱢ ᱜᱮ ᱠᱟᱱᱟ ᱱᱚᱣᱟ ᱛᱨᱤᱯᱩᱨᱟ᱾ ᱱᱚᱣᱟ ᱟᱹᱰᱤᱜᱟᱱ ᱵᱤᱠᱠᱷᱟᱛᱚ ᱪᱟᱥ ᱢᱮᱱᱟᱜᱼᱟ᱾ ᱱᱚᱣᱟ ᱜᱮ ᱢᱤᱫᱴᱮᱱ ᱨᱮᱸᱜᱮᱡ ᱱᱟᱪᱟᱨ ᱦᱚᱲ ᱠᱚ ᱡᱟᱦᱟᱸᱭ ᱱᱚᱰᱮ ᱢᱮᱱᱟᱜ ᱠᱚᱣᱟ ᱥᱮ, ᱱᱚᱣᱟ ᱜᱮ ᱟᱵᱚ ᱡᱮᱢᱚᱱ ᱚᱱᱛᱮ ᱦᱩᱲᱩ ᱵᱚᱱ ᱪᱟᱥᱟ, ᱫᱷᱟᱱ ᱵᱚᱱ, ᱢᱟᱱᱮ ᱦᱩᱲᱩ ᱵᱚᱱ ᱪᱟᱥᱟ, ᱜᱚᱢ ᱵᱚᱱ ᱪᱟᱥᱟ, ᱱᱚᱛᱮ ᱫᱚ ᱵᱤᱠᱠᱷᱟᱛᱚ ᱨᱟᱵᱟᱨ ᱠᱚ ᱪᱟᱥᱟ᱾ ᱨᱟᱵᱟᱨ ᱪᱮᱠᱟᱛᱮ, ᱪᱮᱫ ᱞᱮᱠᱟ ᱵᱷᱟᱵᱮ, ᱪᱮᱫ ᱠᱟᱱᱟ ᱵᱟᱝ ᱠᱟᱱᱟ, ᱱᱚᱣᱟ ᱠᱚ ᱥᱟᱱᱟᱢ ᱞᱤᱧ ᱯᱷᱤᱫᱽᱞᱤ ᱟᱵᱚᱱᱟ᱾ ᱟᱫᱚ ᱡᱟᱦᱟᱸ ᱨᱟᱵᱟᱨ ᱨᱮᱱᱟᱜ ᱡᱟᱦᱟᱸ ᱵᱟᱜᱟᱱ ᱠᱟᱱᱟ, ᱨᱟᱵᱟᱨ ᱨᱮᱱᱟᱜ ᱡᱟᱦᱟᱸ ᱵᱤᱨ ᱠᱟᱱᱟ, ᱚᱱᱛᱮ ᱵᱚᱱ ᱪᱟᱞᱟᱜᱼᱟ᱾ ᱟᱫᱚ ᱢᱟ ᱥᱟᱶᱛᱟ ᱮᱵᱷᱮᱱ ᱯᱟᱦᱴᱟ ᱥᱮᱱ ᱠᱷᱚᱱ, ᱱᱚᱣᱟ ᱵᱞᱚᱜ ᱯᱟᱦᱴᱟ ᱥᱮᱱ ᱠᱷᱚᱱ ᱧᱮᱞ ᱥᱟᱸᱜᱮᱭᱟᱵᱚᱱ ᱟᱨ ᱠᱟᱱᱛᱚ ᱢᱤᱫ ᱵᱟᱨ ᱠᱟᱛᱷᱟᱭ ᱞᱟᱹᱭ ᱠᱷᱟᱱ᱾ ᱪᱚᱞᱚ, ᱚᱱᱟ ᱨᱟᱵᱟᱨ ᱵᱚᱱ ᱧᱮᱞᱟ᱾ ᱱᱚᱣᱟ ᱢᱟ ᱵᱟᱲᱟᱭ ᱛᱟᱦᱮᱸ ᱠᱟᱱ ᱜᱮ ᱡᱮ ᱫᱟᱨᱮ ᱠᱷᱚᱱᱟᱜ ᱨᱟᱵᱟᱨ ᱫᱚ ᱵᱮᱱᱟᱜᱼᱟ, ᱫᱟᱨᱮ ᱨᱟᱥᱟ ᱠᱷᱚᱱᱟᱜ ᱵᱮᱱᱟᱜᱼᱟ᱾ ᱟᱨ ᱱᱚᱰᱮ ᱡᱟᱦᱟᱸ ᱛᱨᱤᱯᱩᱨᱟ ᱫᱤᱥᱚᱢ ᱨᱮᱭᱟᱜ ᱠᱟᱱᱟ, ᱱᱚᱰᱮ ᱟᱠᱚᱣᱟᱜ ᱞᱟᱹᱭ ᱞᱮᱠᱟᱛᱮ ᱡᱮ ᱛᱨᱤᱯᱩᱨᱟ ᱟᱨ ᱠᱮᱨᱟᱞᱟ ᱫᱚ ᱥᱟᱸᱜᱮ ᱨᱟᱵᱟᱨ ᱪᱟᱥ ᱦᱩᱭᱩᱜᱼᱟ᱾ 75% ᱜᱮ ᱱᱚᱰᱮ ᱨᱟᱵᱟᱨ ᱨᱮᱭᱟᱜ ᱪᱟᱥ ᱢᱮᱱᱟᱜ ᱟᱠᱟᱫᱟ, ᱢᱟᱱᱮ ᱨᱟᱵᱟᱨ ᱫᱟᱨᱮ ᱢᱮᱱᱟᱜ ᱟᱠᱟᱫᱟ᱾ ᱟᱨ ᱥᱟᱸᱜᱮ ᱱᱚᱣᱟ ᱡᱟᱦᱟᱸ ᱟᱵᱚ ᱥᱟᱱᱛᱟᱞ ᱠᱚᱦᱚᱸ ᱢᱮᱱᱟᱜ ᱠᱚᱣᱟ, ᱱᱩᱠᱩᱣᱟᱜ ᱦᱚᱸ ᱟᱯᱚᱱ ᱟᱯᱚᱱ, ᱢᱟᱱᱮ ᱱᱤᱡᱮ ᱱᱤᱡᱮ ᱢᱮᱱᱟᱜ ᱛᱟᱠᱚᱣᱟ ᱚᱱᱟ ᱨᱟᱵᱟᱨ ᱵᱟᱜᱟᱱ᱾ ᱨᱟᱵᱟᱨ ᱵᱟᱜᱟᱱ ᱢᱮᱱᱟᱜ ᱛᱟᱠᱚᱣᱟ᱾ ᱨᱟᱵᱟᱨ ᱵᱟᱜᱟᱱ ᱢᱮᱱᱟᱜᱼᱟ, ᱪᱟ ᱵᱟᱜᱟᱱ ᱢᱮᱱᱟᱜᱼᱟ᱾ ᱦᱮᱸ, ᱚᱱᱟ ᱚᱱᱠᱟ ᱠᱟᱛᱮ ᱜᱮ ᱢᱟᱱᱮ ᱪᱟᱞᱟᱜ ᱛᱟᱠᱚᱣᱟ᱾ ᱴᱷᱤᱠ᱾ ᱱᱚᱛᱮᱱᱟᱜ᱾ ᱢᱮᱱᱠᱷᱟᱱ ᱪᱟ ᱠᱷᱚᱱᱟᱜ ᱦᱚᱸ ᱨᱟᱵᱟᱨ ᱫᱚ ᱟᱨᱚ ᱵᱤᱠᱠᱷᱟᱛᱚ ᱜᱮᱭᱟ ᱱᱚᱣᱟ ᱛᱨᱤᱯᱩᱨᱟ ᱨᱮᱫᱚ᱾ ᱦᱳᱭ, ᱪᱟ ᱫᱚ ᱠᱚᱢ ᱧᱚᱜ ᱜᱮᱭᱟ, ᱛᱚ ᱨᱟᱵᱟᱨ ᱫᱚ ᱟᱹᱰᱤ ᱡᱟᱹᱥᱛᱤ ᱜᱮᱭᱟ᱾ ᱪᱟ ᱫᱚᱵᱚᱱ ᱵᱟᱲᱟᱭᱟ ᱱᱚᱣᱟ ᱟᱥᱟᱢ ᱥᱮᱱ ᱢᱮᱱᱟᱜᱼᱟ, ᱟᱨ ᱟᱵᱚ ᱦᱟᱱᱛᱮ ᱳᱭᱮᱥᱴ ᱵᱮᱝᱜᱚᱞ ᱢᱟ ᱫᱟᱨᱡᱤᱞᱤᱝ, ᱡᱚᱞᱯᱟᱭᱜᱩᱲᱤ ᱚᱱᱟ ᱠᱚᱨᱮ᱾ ᱢᱮᱱᱠᱷᱟᱱ ᱱᱚᱸᱰᱮ ᱫᱚ ᱨᱟᱵᱟᱨ ᱨᱮᱱᱟᱜ ᱵᱤᱠᱠᱷᱟᱛᱚ᱾ ᱢᱮᱱᱠᱷᱟᱱ ᱨᱟᱵᱟᱨ ᱵᱟᱜᱟᱱ, ᱨᱟᱵᱟᱨ ᱵᱤᱨ ᱟᱹᱞᱤᱧ ᱞᱤᱧ ᱩᱫᱩᱜ ᱟᱵᱚᱱ ᱠᱟᱱᱟ, ᱡᱟᱦᱟᱸ ᱫᱚ ᱥᱟᱶᱛᱟ ᱮᱵᱷᱮᱱ ᱦᱚᱸ ᱵᱟᱭ ᱧᱮᱞ ᱟᱠᱟᱫᱼᱟ ᱪᱮᱫ ᱞᱮᱠᱟᱱᱟᱜ ᱫᱟᱨᱮ ᱠᱟᱱᱟ, ᱪᱮᱫ ᱞᱮᱠᱟ ᱧᱮᱞᱚᱜᱼᱟ ᱟᱨ ᱚᱠᱟ ᱞᱮᱠᱟ ᱯᱨᱚᱠᱨᱤᱭᱟ ᱠᱟᱛᱮ ᱨᱟᱵᱟᱨ ᱠᱚ ᱥᱚᱝᱜᱨᱚᱦᱚᱭᱮᱫᱼᱟ᱾ ᱪᱚᱞᱚ ᱵᱚᱱ ᱧᱮᱞ ᱞᱟᱹᱜᱤᱫ ᱫᱤᱥᱚᱢ ᱦᱚᱲ᱾ ᱪᱚᱞᱚ ᱚᱱᱟ ᱨᱟᱵᱟᱨ ᱵᱟᱜᱟᱱ ᱥᱮᱱ ᱜᱮᱵᱚᱱ ᱪᱟᱞᱟᱣ ᱞᱮᱱ ᱜᱮ᱾ ᱱᱚᱣᱟ ᱚᱲᱟᱜ ᱠᱷᱚᱱ ᱩᱰᱩᱝ ᱠᱟᱛᱮ ᱜᱮ ᱱᱚᱜᱼᱚᱭ ᱱᱚᱣᱟ ᱫᱚ ᱨᱟᱥᱛᱟ ᱠᱟᱱ ᱛᱟᱠᱚᱣᱟ ᱱᱚᱛᱮᱱᱟᱜ, ᱱᱚᱛᱮᱱᱤᱡ ᱜᱚᱨᱢᱮᱱᱴᱟᱜ ᱡᱟᱦᱟᱸ ᱞᱮᱠᱟ ᱱᱚᱣᱟ ᱫᱚ ᱤᱴᱟᱹ ᱛᱮ ᱱᱚᱛᱮ ᱫᱚ ᱥᱳᱞᱤᱝ ᱢᱮᱱᱟᱜᱼᱟ᱾ ᱦᱮᱸ, ᱤᱴᱟᱹ ᱛᱮ ᱥᱳᱞᱤᱝ ᱢᱮᱱᱟᱜ ᱟᱠᱟᱫᱟ᱾ ᱟᱨ ᱚᱱᱟ ᱨᱟᱥᱛᱟ ᱚᱱᱟ ᱥᱟᱜ ᱨᱮᱜᱮ ᱱᱚᱜᱼᱚᱭ ᱨᱟᱵᱟᱨ ᱨᱮᱭᱟᱜ ᱵᱟᱜᱟᱱ ᱵᱚᱱ ᱧᱮᱞᱮᱜᱼᱟ᱾ ᱱᱚᱜᱼᱚᱭ ᱨᱟᱵᱟᱨ ᱨᱮᱭᱟᱜ ᱵᱟᱜᱟᱱ᱾ ᱛᱚ ᱱᱚᱣᱟ ᱫᱚ ᱦᱟᱸᱜ ᱦᱟᱹᱞᱤ ᱜᱮᱭᱟ, ᱱᱟᱣᱟ ᱜᱮᱭᱟ᱾ ᱟᱨ ᱱᱚᱣᱟ ᱨᱮᱫᱚ ᱦᱟᱸᱜ ᱡᱟᱦᱟᱸ ᱨᱟᱵᱟᱨ ᱡᱟᱦᱟᱸ ᱛᱩᱫ ᱚᱰᱚᱝᱚᱜ ᱠᱟᱱᱟ, ᱡᱟᱦᱟᱸ ᱨᱟᱥᱟ, ᱚᱱᱟ ᱫᱚ ᱟᱹᱣᱨᱤ ᱚᱰᱚᱠᱚᱜᱼᱟ᱾ ᱟᱨ ᱦᱚᱸᱜᱼᱚᱭ ᱱᱚᱛᱮ ᱵᱚᱱ ᱧᱮᱞᱮᱜᱼᱟ, ᱚᱱᱟᱴᱟᱜ ᱢᱟᱨᱟᱝ ᱵᱟᱜᱟᱱ ᱵᱚᱱ ᱪᱟᱞᱟᱜᱼᱟ, ᱚᱸᱰᱮ ᱥᱩᱨ ᱨᱮᱜᱮ ᱢᱮᱱᱟᱜ ᱟᱠᱟᱫᱟ᱾ ᱚᱱᱟ ᱢᱟᱨᱟᱝ ᱵᱟᱜᱟᱱ ᱵᱚᱱ ᱪᱟᱞᱟᱜᱼᱟ᱾ ᱚᱸᱰᱮ ᱫᱚ ᱡᱟᱦᱟᱸ ᱫᱟᱨᱮ ᱠᱷᱚᱱᱟᱜ ᱚᱰᱚᱝᱚᱜ ᱠᱟᱱᱟ᱾ ᱟᱨ ᱦᱚᱸᱜᱼᱚᱭ ᱚᱱᱟᱴᱟᱜ ᱫᱚ ᱦᱩᱰᱤᱧ ᱧᱚᱜ ᱟᱜ, ᱢᱟᱱᱮ ᱦᱟᱞᱮ ᱵᱟᱜᱟᱱ ᱠᱟᱱᱟ, ᱱᱚᱣᱟᱴᱟᱜ ᱫᱚ ᱟᱹᱰᱤ ᱢᱟᱨᱟᱝ ᱵᱟᱜᱟᱱ ᱠᱟᱱᱟ᱾ ᱱᱚᱣᱟ ᱨᱮᱫᱚ ᱨᱟᱵᱟᱨ ᱚᱰᱚᱠᱚᱜ ᱠᱟᱱᱟ, ᱛᱚᱣᱟ ᱞᱮᱠᱟ᱾ ᱦᱮᱸ, ᱱᱚᱜᱼᱚᱭ ᱵᱚᱱ ᱧᱮᱞᱮᱜᱼᱟ, ᱩᱱᱟᱹᱜ ᱢᱟᱨᱟᱝ ᱢᱟᱨᱟᱝ ᱫᱟᱨᱮ ᱠᱟᱱᱟ᱾ ᱚᱱᱟ ᱠᱷᱚᱱ ᱜᱮ ᱚᱱᱟ ᱨᱟᱵᱟᱨ ᱛᱚᱣᱟ ᱞᱮᱠᱟ ᱚᱰᱚᱠᱚᱜ ᱠᱟᱱᱟ᱾ ᱱᱚᱣᱟ ᱠᱷᱚᱱ ᱜᱮ ᱫᱤᱭᱮ ᱚᱱᱟ ᱛᱟᱭᱚᱢ ᱦᱟᱸᱜ ᱵᱚᱱ ᱧᱮᱞᱟ ᱦᱟᱸᱜ ᱡᱮ ᱪᱮᱫ ᱞᱮᱠᱟ ᱠᱟᱛᱮ ᱨᱟᱵᱟᱨ ᱚᱰᱚᱠᱚᱜ ᱠᱟᱱᱟ ᱟᱨ ᱚᱱᱟ ᱨᱟᱵᱟᱨ ᱪᱮᱫ ᱞᱮᱠᱟ ᱠᱟᱛᱮ ᱠᱚ ᱤᱫᱤᱭᱮᱜᱼᱟ, ᱱᱚᱣᱟ ᱠᱚᱵᱚᱱ ᱧᱮᱞᱟ᱾ ᱛᱚ ᱱᱚᱜᱼᱚᱭ ᱨᱟᱵᱟᱨ ᱫᱟᱨᱮ ᱵᱚᱱ ᱧᱮᱞᱮᱜᱼᱟ᱾ ᱢᱚᱴᱟᱢᱩᱴᱤ ᱱᱚᱣᱟ ᱢᱚᱴᱟ ᱢᱮᱱᱟᱜ ᱟᱠᱟᱫᱟ, ᱯᱷᱩᱴ ᱞᱮᱠᱟ ᱢᱚᱴᱟ ᱢᱮᱱᱟᱜᱼᱟ, 2 ᱯᱷᱩᱴ ᱞᱮᱠᱟ᱾ ᱩᱥᱩᱞ ᱫᱚ ᱟᱹᱰᱤ ᱢᱟᱨᱟᱝ ᱜᱮᱭᱟ᱾ ᱟᱨ ᱱᱚᱜᱼᱚ ᱱᱚᱝᱠᱟ ᱦᱚᱭᱚ ᱠᱟᱛᱮᱫ, ᱢᱟᱱᱮ ᱱᱚᱜᱼᱚᱭ ᱠᱚ ᱦᱚᱭᱚ ᱠᱟᱫᱟ, ᱟᱭᱢᱟ ᱵᱟᱨ ᱠᱚ ᱦᱚᱭᱚ ᱠᱟᱫᱟ᱾ ᱟᱨ ᱦᱚᱭᱚ ᱠᱟᱛᱮᱫ ᱱᱚᱜᱼᱚᱭ ᱛᱩᱫᱩᱜ ᱚᱰᱚᱝᱚᱜ ᱠᱟᱱᱟ, ᱛᱚᱣᱟ ᱞᱮᱠᱟ ᱚᱰᱚᱝᱚᱜ ᱠᱟᱱᱟ᱾ ᱫᱤᱭᱮ ᱚᱸᱰᱮ ᱚᱰᱚᱝ ᱠᱟᱛᱮᱫ ᱦᱚᱸᱜᱼᱚ ᱚᱱᱟ ᱫᱚ ᱴᱤᱱ ᱯᱟᱛ ᱨᱮᱭᱟᱜ, ᱢᱟᱱᱮ ᱟᱵᱚ ᱥᱮᱱ ᱡᱟᱦᱟᱸ ᱫᱚ ᱛᱟᱹᱲᱤᱭᱟᱠᱚ, ᱠᱷᱤᱡᱩᱨ ᱨᱮᱭᱟᱜ ᱨᱟᱥᱟ ᱡᱟᱦᱟᱸ ᱠᱚ ᱛᱩᱫᱟ, ᱠᱷᱤᱡᱩᱨ ᱨᱚᱥ ᱥᱮ ᱛᱟᱞᱮ ᱨᱚᱥ ᱡᱟᱦᱟᱸ ᱞᱮᱠᱟ ᱚᱱᱟ ᱠᱚ ᱞᱟᱜᱟᱣᱟ, ᱚᱱᱠᱟ ᱜᱮ ᱱᱚᱣᱟ ᱨᱟᱵᱟᱨ ᱨᱮᱱᱟᱜ ᱚᱸᱰᱮ ᱪᱟᱠᱩ ᱛᱮᱠᱚ ᱜᱮᱫ ᱟᱠᱟᱫᱟ᱾ ᱜᱮᱫ ᱠᱟᱛᱮᱫ ᱚᱱᱟ ᱫᱚ ᱴᱤᱱ ᱨᱮᱭᱟᱜ ᱠᱚ ᱞᱟᱜᱟᱣ ᱟᱠᱟᱫᱟ᱾ ᱴᱤᱱ ᱨᱮᱭᱟᱜ ᱞᱟᱜᱟᱣ ᱠᱟᱛᱮᱫ ᱦᱚᱸᱜᱼᱚ ᱱᱟ ᱵᱟᱹᱴᱤ ᱞᱮᱠᱟᱱᱟᱜ ᱠᱚ, ᱢᱟᱱᱮ ᱵᱟᱹᱴᱤ ᱦᱚᱯᱚᱱ ᱞᱮᱠᱟᱱᱟᱜ ᱠᱚ ᱫᱚᱦᱚ ᱠᱟᱣᱫᱟ ᱠᱚ᱾ ᱱᱚᱜᱼᱚ ᱱᱟ ᱨᱮ ᱡᱚᱨᱚᱜ ᱠᱟᱱᱟ᱾ ᱚᱱᱟ ᱚᱸᱰᱮ ᱠᱚ ᱜᱮᱫ ᱟᱠᱟᱫᱟ, ᱱᱚᱸᱰᱮ ᱛᱮ ᱦᱤᱡᱩᱜ ᱠᱟᱱᱟ, ᱫᱤᱭᱮ ᱚᱸᱰᱮ ᱱᱚᱣᱟ ᱨᱮ ᱡᱚᱨᱚᱜ ᱠᱟᱱᱟ᱾ ᱱᱚᱣᱟ ᱨᱮ ᱱᱚᱜᱼᱚᱭ ᱵᱚᱱ ᱧᱮᱞᱮᱜᱼᱟ, ᱱᱚᱜᱼᱚᱭ ᱱᱤᱱᱟᱹᱜ ᱜᱟᱱ ᱡᱚᱨᱚ ᱟᱠᱟᱱᱟ᱾ ᱱᱚᱣᱟ ᱮᱱᱟᱱ ᱥᱮᱛᱟᱜ ᱨᱮᱞᱮ ᱦᱮᱡ ᱞᱮᱱᱟ, ᱟᱞᱮ ᱜᱮᱞᱮ ᱚᱸᱰᱮ ᱞᱮ ᱤᱭᱟᱹ ᱪᱷᱟᱲᱟᱣ ᱦᱚᱴᱚ ᱞᱮᱫᱟ, ᱟᱞᱮ ᱜᱮᱞᱮ ᱦᱮᱡ ᱠᱟᱛᱮ ᱱᱚᱣᱟ ᱞᱮ ᱚᱪᱚᱜ ᱦᱚᱴᱚ ᱟᱠᱟᱫᱟ, ᱚᱸᱰᱮ ᱡᱟᱢ ᱞᱮᱱᱟ, ᱚᱸᱰᱮ ᱚᱪᱚᱜ ᱦᱚᱴᱚ ᱟᱠᱟᱫᱟ᱾ ᱟᱨ ᱱᱚᱜᱼᱚᱭ ᱵᱚᱱ ᱧᱮᱞᱮᱫᱼᱟ, ᱱᱤᱱᱟᱹᱜ ᱜᱟᱱ ᱡᱟᱣᱨᱟ ᱟᱠᱟᱱᱟ᱾ ᱢᱤᱫᱴᱮᱱ ᱫᱟᱨᱮ ᱨᱮ ᱟᱠᱚᱣᱟᱜ ᱠᱟᱛᱷᱟ ᱞᱮᱠᱟᱛᱮ ᱞᱟᱜᱽᱵᱷᱟᱜᱽ ᱠᱚ ᱞᱟᱹᱭᱮᱜᱼᱟ ᱡᱮ ᱚᱱᱟ ᱵᱟᱹᱴᱤ ᱯᱮᱨᱮᱡᱚᱜᱼᱟ᱾ ᱱᱚᱣᱟ 500 ᱜᱨᱟᱢ ᱨᱮᱱᱟᱜ ᱵᱟᱹᱴᱤ ᱠᱟᱱᱟ, 400-500 ᱥᱟᱵᱚᱜᱼᱟ᱾ ᱟᱨ ᱤᱱᱟᱹᱜ ᱜᱟᱱ ᱠᱟᱛᱮ ᱥᱟᱵᱚᱜᱼᱟ᱾ ᱱᱚᱣᱟ ᱨᱮ ᱡᱚᱨᱚ ᱠᱟᱛᱮ ᱱᱚᱸᱰᱮ ᱠᱷᱚᱱ ᱠᱚ ᱤᱫᱤᱭᱟ ᱠᱚ᱾ ᱮᱵᱟᱨᱮ ᱤᱫᱤ ᱠᱟᱛᱮ ᱦᱟᱸᱜ ᱚᱸᱰᱮ ᱟᱵᱚ ᱟᱨᱦᱚᱸ ᱵᱚᱱ ᱧᱮᱞᱟ ᱡᱮ ᱚᱸᱰᱮ ᱤᱫᱤ ᱠᱟᱛᱮ ᱪᱮᱫ ᱞᱮᱠᱟ ᱴᱨᱮ ᱨᱮᱠᱚ ᱫᱚᱦᱚᱭᱟ, ᱟᱨ ᱚᱸᱰᱮ ᱠᱷᱚᱱ ᱟᱨ ᱪᱮᱫ ᱞᱮᱠᱟ ᱠᱟᱛᱮ ᱨᱟᱵᱟᱨ ᱵᱮᱱᱟᱜ ᱠᱟᱱᱟ, ᱚᱱᱟ ᱠᱚᱦᱚᱸ ᱚᱸᱰᱮ ᱚᱲᱟᱜ ᱨᱮᱠᱚ ᱫᱚᱦᱚ ᱟᱠᱟᱫᱼᱟ, ᱚᱱᱟ ᱦᱚᱸᱵᱚᱱ ᱧᱮᱞᱟ᱾ ᱟᱨ ᱱᱚᱜᱼᱚᱭ ᱧᱮᱞᱮᱫᱼᱟ ᱵᱚᱱ ᱱᱚᱛᱮ ᱟᱹᱰᱤ ᱢᱟᱨᱟᱝ ᱵᱟᱜᱟᱱ, ᱟᱨ ᱥᱟᱶᱛᱮ ᱱᱚᱛᱮ ᱛᱟᱭᱚᱢ ᱥᱮᱫ ᱢᱮᱱᱟᱜᱼᱟ, ᱩᱫᱩᱜ ᱟᱯᱮ ᱠᱟᱱᱟᱞᱤᱧ᱾ ᱵᱮᱥ ᱛᱚ, ᱥᱟᱹᱨᱤᱜᱮ ᱡᱟᱦᱟᱸᱭ ᱫᱚ ᱤᱧ ᱞᱟᱹᱭ ᱠᱮᱫ ᱜᱮᱭᱟ, ᱟᱹᱰᱤᱜᱟᱱ ᱦᱚᱲ ᱵᱟᱲᱟᱭᱟᱵᱚᱱ ᱥᱮ ᱟᱵᱚ ᱡᱟᱦᱟᱸ ᱵᱷᱩᱜᱳᱞ ᱠᱚᱨᱮ ᱵᱚᱱ ᱯᱟᱲᱦᱟᱣ ᱟᱠᱟᱫᱼᱟ, ᱟᱵᱚ ᱵᱳᱭ ᱠᱚᱨᱮ ᱵᱚᱱ ᱯᱟᱲᱦᱟᱣ ᱟᱠᱟᱫᱼᱟ ᱡᱮ ᱵᱟᱝᱢᱟ ᱱᱚᱣᱟ ᱛᱨᱤᱯᱩᱨᱟ ᱨᱮ ᱨᱟᱵᱟᱨ ᱟᱹᱰᱤ ᱵᱤᱠᱠᱷᱟᱛᱚ ᱜᱮᱭᱟ, ᱢᱮᱱᱠᱷᱟᱱ ᱟᱵᱚ ᱳᱭᱮᱥᱴ ᱵᱮᱝᱜᱚᱞ ᱨᱮᱫᱚ ᱨᱟᱵᱟᱨ ᱫᱟᱨᱮ ᱜᱮ ᱵᱟᱹᱱᱩᱜᱼᱟ ᱢᱤᱫ ᱠᱟᱛᱷᱟ ᱨᱮ᱾ ᱢᱮᱱᱠᱷᱟᱱ ᱨᱟᱵᱟᱨ, ᱡᱟᱦᱟᱸᱭ ᱮᱢᱱᱤ ᱥᱟᱫᱷᱟᱨᱚᱱ ᱦᱚᱲ ᱠᱟᱱᱟ ᱠᱚ, ᱩᱱᱠᱩ ᱫᱚ ᱱᱚᱣᱟ ᱦᱚᱸ ᱵᱟᱠᱚ ᱵᱟᱲᱟᱭᱟ ᱡᱮ ᱨᱟᱵᱟᱨ ᱫᱚ ᱚᱠᱟᱨᱮ ᱧᱟᱢᱚᱜᱼᱟ᱾ ᱥᱟᱫᱷᱟᱨᱚᱱ ᱦᱚᱲ ᱡᱟᱦᱟᱸᱭ ᱚᱞᱚᱜ ᱯᱟᱲᱦᱟᱣ ᱵᱟᱭ ᱵᱟᱲᱟᱭᱟ, ᱠᱤᱱᱛᱩ ᱩᱱᱤ ᱦᱚᱲ ᱦᱟᱸᱜ ᱵᱟᱴᱩᱞ ᱴᱩᱴᱤ ᱫᱚᱭ ᱵᱟᱲᱟᱭᱟ, ᱪᱮᱬᱮ ᱜᱚᱡ ᱫᱚᱭ ᱵᱟᱲᱟᱭᱟ, ᱢᱮᱱᱠᱷᱟᱱ ᱚᱱᱟ ᱡᱟᱦᱟᱸ ᱨᱟᱵᱚᱴ ᱤᱧ ᱚᱨ ᱮᱫᱟ, ᱱᱚᱣᱟ ᱫᱚ ᱚᱠᱟᱨᱮ ᱧᱟᱢᱚᱜᱼᱟ, ᱩᱱᱤ ᱦᱚᱲ ᱫᱚ ᱵᱟᱭ ᱵᱟᱲᱟᱭᱟ᱾ ᱢᱮᱱᱠᱷᱟᱱ ᱡᱩᱫᱤ ᱵᱚᱱ ᱥᱟᱨᱪᱟ, ᱨᱤᱥᱟᱨᱪ ᱟᱵᱚᱱ ᱡᱮ ᱱᱚᱣᱟ ᱛᱨᱤᱯᱩᱨᱟ ᱟᱨ ᱠᱮᱨᱚᱞ ᱨᱮ ᱨᱟᱵᱟᱨ ᱵᱤᱠᱠᱷᱟᱛᱚ ᱜᱮᱭᱟ, ᱢᱮᱱᱠᱷᱟᱱ ᱛᱨᱤᱯᱩᱨᱟ ᱨᱮᱫᱚ ᱟᱨᱚ ᱥᱟᱸᱜᱮ, ᱡᱟᱦᱟᱸ ᱞᱤᱧ ᱞᱟᱹᱭ ᱠᱮᱫ ᱜᱮᱭᱟ᱾ ᱢᱮᱱᱠᱷᱟᱱ ᱚᱱᱮ ᱡᱮ ᱡᱟᱦᱟᱸ ᱨᱟᱵᱟᱨ ᱠᱟᱱᱟ, ᱡᱟᱦᱟᱸ ᱛᱤᱱᱟᱹᱜ ᱨᱚᱠᱚᱢ ᱨᱟᱵᱟᱨ ᱦᱩᱭᱩᱜ, ᱚᱱᱟ ᱫᱚ ᱫᱟᱨᱮ ᱠᱷᱚᱡ ᱦᱩᱭᱩᱜᱼᱟ᱾ ᱫᱟᱨᱮ ᱠᱷᱚᱡ ᱦᱩᱭᱩᱜᱼᱟ᱾ ᱱᱚᱜᱼᱚᱭ ᱱᱚᱣᱟ ᱫᱟᱨᱮ ᱠᱟᱱᱟ, ᱠᱟᱱᱛᱚ ᱜᱚᱢᱠᱮ ᱞᱟᱹᱭ ᱠᱮᱫ ᱜᱮᱭᱟ, ᱨᱤᱵᱷᱤᱭᱩ ᱠᱮᱫ ᱛᱟᱵᱚᱱᱟᱭ᱾ ᱟᱨ ᱢᱤᱫᱴᱮᱱ ᱢᱟᱨᱟᱝ ᱠᱟᱛᱷᱟ ᱱᱚᱣᱟ ᱠᱟᱱᱟ, ᱟᱵᱚᱣᱟᱜ ᱢᱟᱹᱱᱢᱤ ᱡᱤᱭᱚᱱ ᱨᱮᱱᱟᱜ ᱡᱟᱦᱟᱸ ᱢᱤᱫᱴᱮᱱ ᱥᱤᱥᱴᱮᱢ ᱢᱮᱱᱟᱜᱼᱟ ᱥᱮ, ᱡᱟᱦᱟᱸ ᱵᱷᱟᱨᱚᱛ ᱥᱚᱨᱠᱟᱨᱮ ᱛᱚᱞ ᱟᱠᱟᱫᱼᱟ, ᱚᱱᱠᱟ ᱞᱮᱠᱟᱛᱮ ᱱᱚᱣᱟ ᱨᱮᱱᱟᱜ ᱢᱤᱫᱴᱮᱱ ᱥᱤᱥᱴᱮᱢ ᱢᱮᱱᱟᱜᱼᱟ᱾ ᱱᱩᱭ ᱡᱟᱦᱟᱸᱭ ᱫᱟᱨᱮ ᱛᱤᱥ ᱨᱟᱵᱟᱨᱮ ᱮᱢᱚᱜᱼᱟ, ᱢᱟᱱᱮ ᱱᱚᱣᱟ ᱡᱟᱦᱟᱸ ᱨᱟᱥᱟ, ᱡᱟᱦᱟᱸ ᱞᱚᱲᱮ ᱩᱰᱩᱠᱚᱜ ᱠᱟᱱᱟ, ᱞᱚᱲᱮ, ᱡᱩᱫᱤ ᱯᱤᱯᱟᱹ ᱫᱟᱨᱮ ᱟᱵᱚ ᱥᱮᱫ ᱢᱮᱱᱟᱜᱼᱟ, ᱧᱮᱞ ᱟᱠᱟᱫᱼᱟ ᱵᱚᱱ, ᱡᱮᱢᱚᱱ ᱥᱤᱴᱵᱤᱱ ᱡᱩᱫᱤᱢ ᱜᱩᱛᱩᱭᱟ, ᱡᱟᱦᱟᱸ ᱛᱮᱢ ᱜᱩᱛᱩᱭᱟ, ᱚᱱᱟ ᱡᱮᱢᱚᱱ ᱩᱰᱩᱠᱚᱜᱼᱟ ᱛᱚᱣᱟ ᱞᱮᱠᱟ, ᱵᱟᱲᱮ ᱫᱟᱨᱮ᱾ ᱡᱮᱢᱚᱱ ᱵᱟᱲᱮ ᱫᱟᱨᱮᱢ ᱜᱩᱛᱩᱭᱟ, ᱛᱚᱣᱟ ᱞᱮᱠᱟ ᱩᱰᱩᱠᱚᱜᱼᱟ᱾ ᱟᱫᱚ ᱥᱮᱢ ᱱᱚᱣᱟ ᱦᱚᱸ ᱚᱱᱠᱟ ᱛᱚᱣᱟ ᱞᱮᱠᱟ ᱯᱩᱨᱟᱹ ᱮᱠᱫᱚᱢ ᱠᱷᱟᱹᱴᱤ ᱫᱷᱚᱯ ᱫᱷᱚᱯ ᱥᱟᱫᱟ, ᱫᱷᱚᱯ ᱫᱷᱚᱯ ᱥᱟᱫᱟ ᱱᱚᱣᱟ ᱫᱚ ᱩᱰᱩᱠᱚᱜ ᱠᱟᱱᱟ᱾ ᱢᱮᱱᱠᱷᱟᱱ ᱱᱩᱭ ᱫᱟᱨᱮ ᱨᱚᱦᱚᱭ ᱠᱟᱛᱮᱫ 7 ᱵᱚᱪᱷᱚᱨ ᱵᱚᱭᱚᱥ ᱦᱩᱭᱩᱜ ᱛᱟᱭᱢᱟ, 7 ᱵᱚᱪᱷᱚᱨ ᱵᱚᱭᱚᱥ ᱦᱩᱭᱩᱜ ᱛᱟᱭᱢᱟ᱾ ᱟᱨ ᱱᱩᱭᱟᱜ ᱡᱟᱦᱟᱸ ᱚᱱᱟ ᱡᱟᱦᱟᱸ ᱵᱚᱰᱤ ᱠᱟᱱ ᱛᱟᱭᱟ, ᱱᱚᱣᱟ ᱵᱚᱰᱤ ᱱᱤᱛᱚᱜ 2 ᱯᱷᱩᱴ ᱞᱮᱠᱟ ᱢᱮᱱᱟᱜᱼᱟ, ᱢᱮᱱᱠᱷᱟᱱ ᱱᱚᱣᱟ ᱵᱚᱰᱤ ᱡᱚᱠᱷᱚᱱ 18 ᱤᱧᱪᱤ ᱦᱩᱭᱩᱜᱼᱟ, ᱡᱚᱠᱷᱚᱱ ᱱᱚᱣᱟ ᱵᱚᱰᱤ 18 ᱤᱧᱪᱤ ᱦᱩᱭᱩᱜᱼᱟ, 7 ᱵᱚᱪᱷᱚᱨ ᱦᱩᱭ ᱟᱠᱟᱱᱟ ᱟᱨ 18 ᱤᱧᱪᱤ ᱩᱱ ᱥᱚᱢᱚᱭ ᱛᱮ ᱦᱩᱭᱩᱜᱼᱟ, ᱛᱚᱵᱮ ᱟᱹᱱᱤᱡ ᱜᱮ ᱱᱩᱭ, ᱛᱚᱵᱮ ᱟᱹᱱᱤᱡ ᱜᱮ ᱱᱚᱝᱠᱟ ᱨᱟᱵᱟᱨ ᱩᱰᱩᱠᱚᱜᱼᱟ, ᱢᱟᱱᱮ ᱯᱨᱟᱯᱛᱚ ᱵᱚᱭᱚᱥᱠᱚᱭ ᱦᱩᱭᱮᱱᱟ᱾ ᱟᱵᱚ ᱤᱱᱰᱤᱭᱟ ᱨᱮᱱᱟᱜ ᱦᱤᱥᱟᱹᱵ ᱛᱮ ᱡᱟᱦᱟᱸᱭ ᱠᱩᱲᱤ ᱜᱤᱫᱽᱨᱟᱹ ᱵᱚᱱ ᱡᱟᱶᱟᱭᱮᱭᱟ 18 ᱵᱚᱪᱷᱚᱨ ᱵᱚᱭᱚᱥ ᱨᱮ, ᱟᱨ ᱠᱚᱲᱟ ᱜᱤᱫᱽᱨᱟᱹ ᱵᱚᱱ ᱵᱟᱹᱦᱩᱣᱟᱭᱟ 21 ᱵᱚᱪᱷᱚᱨ ᱵᱚᱭᱚᱥ ᱨᱮ, ᱢᱮᱱᱠᱷᱟᱱ ᱱᱩᱭ ᱫᱚ ᱢᱤᱫᱴᱮᱱ ᱠᱩᱲᱤ ᱜᱤᱫᱽᱨᱟᱹᱣᱟᱜ ᱡᱤᱭᱚᱱ ᱥᱟᱞᱟᱜ ᱢᱮᱱᱟᱭᱟ᱾ ᱵᱷᱟᱨᱚᱛ ᱫᱤᱥᱚᱢ ᱨᱮᱱᱟᱜ ᱱᱤᱛᱤ ᱞᱮᱠᱟᱛᱮ 7 ᱵᱚᱪᱷᱚᱨ ᱵᱚᱭᱚᱥ ᱟᱨ 18 ᱤᱧᱪᱤ ᱱᱚᱣᱟ ᱦᱩᱭᱮᱱ ᱠᱷᱟᱡ ᱜᱮ ᱨᱟᱵᱟᱨᱮ ᱮᱢᱚᱜᱼᱟ᱾ ᱛᱟᱨ ᱞᱟᱦᱟ ᱫᱚ ᱠᱤᱱᱛᱩ ᱯᱨᱟᱯᱛᱚ ᱵᱚᱭᱚᱥᱠᱚ ᱫᱚ ᱵᱟᱭ ᱦᱩᱭᱩᱜᱼᱟ, ᱩᱱ ᱥᱚᱢᱚᱭ ᱫᱚ ᱡᱟᱹᱞᱤ ᱜᱮᱭᱟ, ᱩᱱ ᱥᱚᱢᱚᱭ ᱫᱚ ᱠᱚᱪᱤ ᱜᱮᱭᱟ᱾ ᱩᱱ ᱥᱚᱢᱚᱭ ᱡᱩᱫᱤ ᱟᱢᱮᱢ ᱜᱮᱫᱮᱭᱟᱢ, ᱡᱟᱦᱟᱸ ᱞᱮᱠᱟᱭᱮᱭᱟᱢ, ᱡᱟᱦᱟᱸᱭ ᱠᱩᱲᱤ ᱜᱤᱫᱽᱨᱟᱹ ᱡᱩᱫᱤ 18 ᱵᱚᱪᱷᱚᱨ ᱢᱟᱲᱟᱝ ᱠᱚ ᱡᱟᱶᱟᱭᱮᱭᱟ, 15 ᱨᱮ, 14 ᱨᱮ, ᱟᱨ ᱜᱤᱫᱽᱨᱟᱹᱭ ᱦᱩᱭᱩᱜᱼᱟ, ᱛᱟᱦᱚᱞᱮ ᱯᱚᱨᱚᱵᱚᱨᱛᱤ ᱠᱷᱮᱛᱨᱮ ᱩᱱᱤᱭᱟᱜ ᱠᱤᱱᱛᱩ ᱥᱟᱨᱤᱨᱤᱠ ᱚᱥᱩᱵᱤᱫᱷᱟ ᱧᱮᱞᱚᱜᱼᱟ᱾ ᱚᱱᱠᱟᱜᱮ ᱱᱩᱭ ᱨᱟᱵᱟᱨ ᱫᱟᱨᱮ ᱦᱚᱸ ᱡᱩᱫᱤ ᱱᱚᱣᱟ 18 ᱤᱧᱪᱤ ᱵᱟᱝ ᱦᱩᱭᱩᱜᱼᱟ ᱟᱨ 7 ᱵᱚᱪᱷᱚᱨ ᱠᱷᱚᱱᱟᱜ ᱦᱚᱸ ᱞᱟᱦᱟᱛᱮ ᱡᱩᱫᱤᱢ ᱜᱮᱫᱟ, ᱱᱚᱝᱠᱟᱢ ᱠᱟᱴᱤᱝᱟ, ᱛᱟᱦᱚᱞᱮ ᱠᱷᱟᱱ ᱱᱩᱭ ᱠᱤᱱᱛᱩ ᱱᱩᱭ ᱫᱟᱨᱮ ᱟᱭᱟᱜ ᱡᱟᱦᱟᱸ ᱵᱟᱧᱪᱟᱣ ᱨᱮᱱᱟᱜ ᱥᱚᱢᱚᱭ ᱠᱟᱱ ᱛᱟᱭᱟ, ᱚᱱᱠᱟ ᱵᱟᱭ ᱵᱟᱧᱪᱟᱣ ᱫᱟᱲᱮᱭᱟᱜᱼᱟ, ᱯᱚᱨᱚᱵᱚᱨᱛᱤ ᱠᱷᱮᱛᱨᱮ ᱨᱟᱵᱟᱨ ᱦᱚᱸ ᱵᱟᱭ ᱮᱢ ᱫᱟᱲᱮᱭᱟᱜᱼᱟ᱾ ᱡᱮᱢᱚᱱ ᱛᱤᱨᱞᱟᱹ ᱠᱚᱵᱚᱱ ᱧᱮᱞ ᱟᱠᱚᱣᱟ, ᱜᱤᱫᱽᱨᱟᱹ ᱠᱚ ᱡᱟᱱᱟᱢ ᱞᱮᱠᱷᱟᱱ ᱯᱚᱨᱚᱵᱚᱨᱛᱤ ᱠᱷᱮᱛᱨᱮ ᱥᱚᱢᱚᱥᱥᱟ ᱩᱛᱟᱹᱨᱚᱜᱼᱟᱭ, ᱴᱟᱴᱠᱟᱭ ᱵᱩᱲᱦᱤᱜᱼᱟ, ᱵᱚᱦᱩ ᱠᱤᱪᱷᱩ ᱥᱚᱢᱚᱥᱥᱟ ᱧᱮᱞᱚᱜ ᱛᱟᱭᱟ, ᱨᱳᱜᱽ ᱟᱡᱟᱨ᱾ ᱱᱩᱭ ᱦᱚᱸ ᱚᱱᱠᱟ ᱨᱳᱜᱽ ᱟᱡᱟᱨ ᱧᱮᱞᱚᱜ ᱛᱟᱭᱟ, ᱢᱟᱹᱱᱢᱤ ᱥᱟᱞᱟᱜ ᱛᱤᱱᱟᱹᱜ ᱜᱟᱱ ᱨᱤᱞᱮᱥᱚᱱ ᱢᱮᱱᱟᱜᱼᱟ᱾ ᱛᱚ ᱴᱷᱤᱠ ᱜᱮᱭᱟ, ᱪᱚᱞᱚ ᱠᱟᱱᱛᱚ ᱜᱚᱢᱠᱮ ᱛᱟᱹᱞᱤᱧ ᱢᱮᱱᱟᱜ ᱞᱤᱧᱟ, ᱯᱩᱨᱟᱹ ᱨᱟᱵᱟᱨ ᱵᱟᱜᱟᱱ ᱞᱤᱧ ᱫᱮᱠᱷᱟᱣ ᱟᱵᱚᱱᱟ, ᱪᱮᱫ ᱞᱮᱠᱟ ᱠᱟᱛᱮ ᱦᱩᱭᱩᱜ ᱠᱟᱱᱟ ᱟᱨ ᱱᱚᱣᱟ ᱨᱮᱱᱟᱜ ᱪᱮᱫ ᱞᱮᱠᱟ ᱠᱟᱛᱮ ᱟᱹᱛᱩ ᱫᱤᱥᱚᱢ ᱨᱮᱱ ᱦᱚᱲ ᱠᱚ ᱥᱚᱝᱜᱨᱚᱦᱚᱭᱮᱫᱼᱟ, ᱚᱠᱟ ᱞᱮᱠᱟ ᱠᱚ ᱫᱚᱦᱚ ᱟᱠᱟᱫᱼᱟ, ᱚᱠᱟ ᱞᱮᱠᱟ ᱠᱟᱛᱮ ᱯᱮᱥᱴ ᱠᱟᱛᱮ, ᱨᱚᱦᱚᱲ ᱠᱟᱛᱮ, ᱰᱨᱟᱭ ᱠᱟᱛᱮ ᱠᱚ ᱤᱫᱤᱭᱮᱫᱼᱟ ᱟᱨ ᱠᱚ ᱟᱹᱠᱷᱨᱤᱧᱟ ᱵᱟᱡᱟᱨ ᱫᱤᱥᱚᱢ ᱨᱮ᱾ ᱱᱚᱣᱟ ᱜᱮ ᱟᱠᱚᱣᱟᱜ ᱯᱨᱚᱫᱷᱟᱱ ᱢᱤᱫᱴᱮᱱ ᱟᱨᱛᱷᱤᱠ, ᱢᱟᱱᱮ ᱚᱱᱛᱮ ᱡᱮᱢᱚᱱ ᱵᱚᱱ ᱠᱟᱹᱢᱤᱭᱟ ᱦᱟᱴ ᱨᱮ, ᱥᱚᱨᱤ, ᱵᱟᱡᱟᱨ ᱨᱮᱵᱚᱱ ᱪᱟᱞᱟᱜᱼᱟ, ᱚᱠᱚᱭ ᱫᱚ ᱢᱤᱥᱛᱨᱤᱭ ᱠᱟᱹᱢᱤᱭᱟ, ᱚᱠᱚᱭ ᱫᱚ ᱞᱮᱵᱟᱨᱮ ᱠᱟᱹᱢᱤᱭᱟ, ᱢᱮᱱᱠᱷᱟᱱ ᱱᱚᱣᱟ ᱫᱚ ᱨᱟᱵᱟᱨ ᱵᱟᱜᱟᱱ ᱨᱮ ᱱᱩᱠᱩ ᱟᱹᱰᱤᱜᱟᱱ ᱠᱟᱹᱢᱤ ᱠᱟᱛᱮ ᱱᱚᱣᱟ ᱠᱚᱨᱮᱱ ᱦᱚᱲ, ᱥᱟᱫᱷᱟᱨᱚᱱ ᱦᱚᱲ ᱠᱚ ᱵᱟᱧᱪᱟᱣ ᱫᱟᱲᱮᱭᱟᱜ ᱠᱟᱱᱟ᱾ ᱱᱚᱰᱮᱱ ᱠᱚ ᱛᱨᱤᱯᱩᱨᱟ ᱨᱮᱱ ᱥᱟᱸᱜᱮ ᱥᱟᱱᱛᱟᱲᱟᱜ ᱜᱮ ᱨᱟᱵᱟᱨ ᱵᱟᱜᱟᱱ ᱢᱮᱱᱟᱜ ᱛᱟᱠᱚᱣᱟ᱾ ᱦᱮᱸ᱾ ᱟᱨ ᱱᱚᱝᱠᱟ ᱠᱟᱛᱮ ᱜᱮ ᱱᱚᱰᱮ ᱠᱚ ᱟᱹᱥᱩᱞᱚᱜ ᱠᱟᱱᱟ ᱠᱚ, ᱚᱱᱟ ᱨᱟᱵᱟᱨ ᱪᱟᱥ ᱠᱟᱛᱮ ᱜᱮ ᱠᱚ ᱟᱹᱥᱩᱞᱚᱜᱼᱟ᱾ ᱦᱳᱭ᱾ ᱟᱨ ᱱᱚᱣᱟ ᱡᱟᱦᱟᱸ ᱵᱟᱜᱟᱱ ᱠᱟᱱᱟ ᱦᱟᱸᱜ, ᱱᱚᱣᱟ ᱦᱚᱸ ᱥᱟᱱᱛᱟᱲᱟᱜ ᱠᱟᱱ ᱜᱮᱭᱟ᱾ ᱥᱮᱛᱟᱜ ᱨᱮ ᱚᱱᱟ ᱠᱩᱞᱤ ᱡᱚᱝ ᱦᱩᱭᱱᱟ ᱠᱟᱹᱴᱤᱡ, ᱱᱚᱣᱟ ᱵᱟᱜᱟᱱ ᱦᱚᱸ ᱥᱟᱱᱛᱟᱲᱟᱜ ᱠᱟᱱ ᱜᱮᱭᱟ᱾ ᱟᱨ ᱪᱚᱞᱚ ᱦᱟᱱᱮ ᱛᱟᱭᱚᱢ ᱥᱮᱱ ᱵᱚᱱ ᱧᱮᱞᱟ ᱡᱮ ᱟᱹᱰᱤ ᱢᱟᱨᱟᱝ ᱱᱚᱣᱟ ᱵᱟᱜᱟᱱ ᱴᱟᱜ ᱟᱹᱰᱤ ᱢᱟᱨᱟᱝ ᱜᱮᱭᱟ᱾ ᱴᱷᱤᱠ᱾ ᱟᱨᱚ ᱚᱱᱛᱮ ᱟᱥᱮ ᱯᱟᱥᱮ ᱟᱨᱚ ᱫᱤᱠᱩ ᱪᱷᱟᱹᱛᱤᱠ ᱡᱟᱹᱛᱤ ᱠᱚᱣᱟᱜ ᱢᱮᱱᱟᱜ ᱟᱠᱟᱫᱟ᱾ ᱴᱷᱤᱠ, ᱴᱷᱤᱠ᱾ ᱟᱨ ᱦᱚᱸᱜᱼᱚᱭ ᱟᱹᱪᱩᱨ ᱠᱟᱛᱮ ᱞᱤᱧ ᱩᱫᱩᱜ ᱟᱯᱮ ᱠᱟᱱᱟ ᱱᱚᱣᱟ ᱵᱟᱜᱟᱱ ᱴᱟᱜ ᱛᱤᱱᱟᱹᱜ ᱢᱟᱨᱟᱝᱟ᱾ ᱛᱚ ᱦᱚᱸᱜᱼᱚᱭ ᱵᱚᱱ ᱧᱮᱞᱮᱜᱼᱟ, ᱛᱟᱭᱚᱢ ᱥᱮᱱ ᱡᱟᱦᱟᱸ ᱞᱤᱧ ᱩᱫᱩᱜ ᱟᱯᱮ ᱠᱟᱱᱟ, ᱱᱚᱣᱟ ᱦᱟᱸᱜ ᱚᱱᱛᱮ ᱫᱚ ᱥᱟᱢᱟᱝ ᱥᱮᱱ ᱛᱟᱦᱮᱸ ᱠᱟᱱᱟ, ᱱᱚᱣᱟ ᱫᱚ ᱛᱟᱭᱚᱢ ᱥᱮᱱ᱾ ᱟᱨ ᱚᱱᱛᱮ ᱡᱟᱦᱟᱸ ᱛᱤᱱ ᱢᱟᱨᱟᱝ ᱛᱮ ᱵᱚᱱ ᱧᱮᱞᱟ, ᱟᱹᱰᱤ ᱢᱟᱨᱟᱝ ᱛᱮ, ᱚᱸᱰᱮ ᱡᱟᱦᱟᱸ ᱛᱤᱱᱟᱹᱜ ᱫᱟᱨᱮ ᱧᱮᱧᱟᱢᱚᱜ ᱠᱟᱱᱟ, ᱢᱟᱱᱮ ᱠᱮᱢᱮᱨᱟ ᱨᱮ ᱡᱟᱦᱟᱸ ᱛᱤᱱᱟᱹᱜ ᱫᱟᱨᱮ ᱧᱮᱞ ᱧᱟᱢᱚᱜ ᱠᱟᱱᱟ, ᱚᱱᱟ ᱫᱚ ᱴᱳᱴᱟᱞᱤ ᱜᱮ ᱠᱤᱱᱛᱩ ᱨᱟᱵᱟᱨ ᱠᱟᱱᱟ᱾ ᱟᱨ ᱚᱱᱟ ᱦᱚᱸ ᱟᱵᱚ ᱥᱟᱱᱛᱟᱲᱟᱜ, ᱛᱨᱤᱯᱩᱨᱟ ᱥᱟᱱᱛᱟᱲᱟᱜ ᱨᱟᱵᱟᱨ ᱵᱟᱜᱟᱱ ᱠᱟᱱ ᱛᱟᱠᱚᱣᱟ᱾ ᱟᱹᱰᱤ ᱥᱟᱸᱜᱮ ᱢᱮᱱᱟᱜᱼᱟ, ᱟᱹᱰᱤ ᱥᱟᱸᱜᱮ᱾ ᱟᱨ ᱱᱚᱣᱟ ᱫᱚ ᱟᱹᱰᱤ ᱢᱟᱨᱮ ᱵᱟᱜᱟᱱ ᱠᱟᱱ ᱜᱮᱭᱟ᱾ ᱢᱚᱴᱟᱢᱩᱴᱤ ᱢᱤᱫ ᱫᱷᱟᱣ ᱟᱠᱚᱣᱟᱜ ᱞᱟᱹᱭ ᱞᱮᱠᱟᱛᱮ, ᱢᱤᱫ ᱫᱷᱟᱣ ᱡᱩᱫᱤ ᱱᱚᱣᱟ ᱠᱚ ᱨᱚᱦᱚᱭᱟ, ᱮᱱᱠᱷᱟᱱ 3 ᱵᱚᱪᱷᱚᱨ ᱫᱚ ᱯᱩᱨᱟᱹ ᱯᱟᱞᱚᱱ ᱞᱟᱜᱟᱜᱼᱟ, ᱢᱟᱱᱮ ᱮᱴᱮᱫ ᱞᱟᱜᱟᱜᱼᱟ, ᱡᱟᱦᱟᱸᱛᱮ ᱰᱟᱝᱨᱤ ᱢᱮᱨᱚᱢ ᱱᱚᱣᱟ ᱵᱟᱝ ᱠᱚ ᱡᱚᱢ᱾ ᱟᱨ 3 ᱵᱚᱪᱷᱚᱨ ᱯᱚᱨ ᱫᱚ ᱡᱚᱠᱷᱚᱱ ᱫᱟᱨᱮ ᱦᱟᱨᱟᱜᱼᱟ, ᱤᱱᱟᱹ ᱠᱤ ᱛᱟᱭᱚᱢ ᱫᱚ ᱟᱫᱚ ᱩᱱᱟᱹᱜ ᱤᱭᱟᱹ ᱫᱚ ᱠᱷᱮᱭᱟᱞ ᱨᱮ ᱵᱟᱝ ᱫᱚᱦᱚ ᱞᱮ ᱨᱮᱦᱚᱸ ᱜᱟᱱᱚᱜᱼᱟ᱾ ᱢᱮᱱᱠᱷᱟᱱ 3 ᱵᱚᱪᱷᱚᱨ ᱫᱚ ᱯᱩᱨᱟᱹ ᱱᱚᱣᱟ ᱨᱮ, ᱚᱱᱟ ᱪᱮᱛᱟᱱ ᱨᱮ ᱥᱮ ᱚᱱᱟ ᱛᱟᱭᱚᱢ ᱨᱮ ᱯᱩᱨᱟᱹ ᱠᱷᱟᱴᱩᱱᱤ ᱢᱮᱱᱟᱜ ᱟᱠᱟᱫᱟ᱾ ᱟᱨ 7 ᱵᱚᱪᱷᱚᱨ ᱛᱮᱫᱚ ᱢᱚᱴᱟᱢᱩᱴᱤ ᱚᱱᱠᱟ ᱮᱢᱟᱭ, ᱨᱟᱵᱟᱨᱮ ᱮᱢᱟᱭ, 7 ᱵᱚᱪᱷᱚᱨ ᱯᱞᱟᱥ ᱚᱱᱮ ᱚᱱᱟ 18 ᱤᱧᱪᱤ ᱡᱮᱢᱚᱱ ᱫᱟᱨᱮ ᱦᱩᱭᱩᱜ ᱢᱟ᱾ ᱟᱨ ᱦᱚᱸᱜᱼᱚᱭ ᱵᱚᱱ ᱧᱮᱞᱮᱜᱼᱟ, ᱟᱨ ᱱᱚᱰᱮ ᱠᱷᱚᱱ ᱡᱟᱦᱟᱸ ᱱᱚᱣᱟ ᱵᱟᱹᱴᱤ ᱨᱮ ᱡᱟᱦᱟᱸ ᱵᱚᱱ ᱩᱫᱩᱜ ᱟᱫ ᱵᱚᱱᱟᱞᱤᱧ, ᱡᱟᱦᱟᱸ ᱡᱚᱨᱚᱜ ᱠᱟᱱᱟ, ᱚᱱᱟ ᱯᱳᱲ ᱜᱮ ᱛᱚᱣᱟ ᱞᱮᱠᱟ ᱡᱚᱨᱚᱜ ᱠᱟᱱᱟ, ᱚᱱᱟ ᱵᱟᱹᱴᱤ ᱞᱮᱠᱟᱱᱟᱜ, ᱚᱱᱟ ᱦᱚᱸ ᱵᱟᱹᱴᱤ ᱦᱚᱸ ᱚᱱᱟ ᱨᱟᱵᱟᱨ ᱨᱮᱭᱟᱜ ᱠᱟᱱᱟ᱾ ᱥᱟᱱᱛᱚ ᱜᱚᱢᱠᱮ ᱯᱩᱨᱟᱹ ᱰᱤᱴᱮᱞᱥ ᱜᱮ ᱞᱟᱹᱭᱟᱫ ᱵᱚᱱᱟ᱾ ᱱᱚᱣᱟ ᱫᱚ ᱯᱩᱨᱟᱹ ᱥᱟᱱᱛᱟᱲᱟᱜ ᱵᱟᱜᱟᱱ ᱠᱟᱱᱟ᱾ ᱟᱨ ᱢᱤᱫᱴᱮᱡ ᱨᱟᱵᱟᱨ ᱨᱮᱱᱟᱜ ᱵᱚᱭᱚᱥ ᱢᱚᱴᱟᱢᱩᱴᱤ 60 ᱵᱚᱪᱷᱚᱨ ᱜᱟᱱ ᱦᱩᱭ ᱫᱟᱲᱮᱭᱟᱜᱼᱟ᱾ ᱫᱟᱨᱮ ᱨᱮᱱᱟᱜ ᱵᱚᱭᱚᱥ 60 ᱵᱚᱪᱷᱚᱨ ᱦᱟᱹᱵᱤᱡ ᱟᱡ ᱢᱚᱴᱟᱢᱩᱴᱤ ᱨᱟᱵᱟᱨᱮ ᱮᱢ ᱫᱟᱲᱮᱭᱟᱜᱼᱟ, ᱡᱩᱫᱤ ᱴᱷᱤᱠ ᱴᱷᱟᱠ ᱚᱱᱟ ᱫᱟᱨᱮ ᱛᱟᱦᱮᱱ ᱠᱷᱟᱱ᱾ 3 ᱵᱚᱪᱷᱚᱨ ᱵᱚᱭᱚᱥ ᱦᱟᱹᱵᱤᱡ ᱫᱚ ᱯᱩᱨᱟᱹ ᱞᱟᱞᱚᱱ ᱯᱟᱞᱚᱱ ᱞᱟᱜᱟᱜ ᱠᱟᱱ᱾ ᱛᱚ ᱜᱚᱢᱠᱮ ᱞᱟᱹᱭ ᱠᱮᱜᱼᱟ, 7 ᱵᱚᱪᱷᱚᱨ ᱠᱷᱚᱱ ᱨᱟᱵᱟᱨ ᱥᱨᱤᱥᱴᱤᱜᱼᱟ᱾ ᱟᱭᱟᱜ ᱡᱮᱢᱚᱱ 18 ᱤᱧᱪᱤ ᱦᱩᱭᱩᱜ ᱛᱟᱭᱢᱟ ᱵᱚᱰᱤ, 18 ᱤᱧᱪᱤ ᱵᱚᱰᱤ᱾ ᱚᱱᱟ ᱢᱤᱫ ᱫᱷᱟᱣᱮᱢ ᱨᱚᱦᱚᱭ ᱠᱮᱫᱟ ᱯᱩᱨᱟᱹ ᱵᱟᱜᱟᱱ, ᱱᱚᱝᱠᱟᱱᱟᱜ ᱢᱚᱴᱟᱢᱩᱴᱤ 300ᱴᱤ ᱡᱩᱫᱤ ᱫᱟᱨᱮᱢ ᱨᱚᱦᱚᱭᱟ ᱱᱚᱣᱟ ᱵᱟᱜᱟᱱ ᱨᱮ, ᱢᱚᱴᱟᱢᱩᱴᱤ ᱥᱟᱵ ᱠᱟᱜ ᱢᱮ 2 ᱞᱟᱠᱷ ᱴᱟᱠᱟ ᱜᱟᱱ, ᱨᱚᱦᱚᱭ ᱪᱟᱨᱟ ᱜᱟᱪᱷ ᱜᱮ ᱩᱱᱟᱹᱜ ᱜᱟᱱ, ᱢᱟᱱᱮ ᱠᱤᱨᱤᱧ ᱞᱟᱜᱟᱣ ᱢᱮᱭᱟ 2 ᱞᱟᱠᱷ ᱴᱟᱠᱟ ᱜᱟᱱ ᱨᱮᱱᱟᱜ᱾ 300ᱴᱤ ᱡᱟᱦᱟᱸ ᱟᱠᱚᱣᱟᱜ ᱨᱟᱡᱟ ᱨᱮᱴ ᱠᱚ ᱞᱟᱹᱭᱮᱜᱼᱟ, ᱥᱟᱶᱛᱮ ᱟᱢᱟᱜ ᱵᱚᱦᱩ ᱠᱤᱪᱷᱩ ᱟᱨᱚ ᱠᱷᱚᱨᱪᱟ ᱯᱟᱹᱛᱤ ᱢᱮᱱᱟᱜ ᱛᱟᱢᱟ ᱱᱚᱰᱮ, ᱢᱟᱱᱮ ᱰᱩᱜᱽᱞᱤ ᱞᱟ ᱠᱷᱚᱱ ᱮᱦᱚᱵ ᱠᱟᱛᱮ A to Z ᱵᱚᱦᱩ ᱠᱤᱪᱷᱩ ᱠᱷᱚᱨᱪᱟ ᱢᱮᱱᱟᱜᱼᱟ᱾ ᱢᱮᱱᱠᱷᱟᱱ ᱢᱤᱫ ᱫᱷᱟᱣ ᱨᱚᱦᱚᱭ ᱞᱮᱠᱷᱟᱡ 60 ᱵᱚᱪᱷᱚᱨᱮᱢ ᱡᱚᱢ ᱫᱟᱲᱮᱭᱟᱜᱼᱟ, ᱢᱟᱱᱮ ᱡᱟᱦᱟᱸ 7 ᱵᱚᱪᱷᱚᱨ ᱠᱷᱚᱡ ᱦᱟᱱᱛᱮ ᱡᱟᱦᱟᱸ 60 ᱵᱚᱪᱷᱚᱨ ᱦᱟᱹᱵᱤᱡ ᱨᱟᱵᱟᱨᱮ ᱮᱢ ᱫᱟᱲᱮᱭᱟᱜᱼᱟ᱾ ᱛᱚ ᱴᱷᱤᱠ ᱜᱮᱭᱟ, ᱪᱚ ᱧᱮᱞ ᱥᱟᱸᱜᱮᱭᱟᱵᱚᱱ ᱡᱟᱦᱟᱸ ᱟᱵᱚᱨᱮᱱ ᱵᱚᱭᱦᱟ ᱠᱚ ᱢᱮᱱᱟᱜ ᱠᱚᱣᱟ, ᱚᱠᱟ ᱞᱮᱠᱟ ᱵᱷᱟᱵᱮ ᱨᱟᱵᱟᱨ ᱠᱚ ᱫᱚᱦᱚ ᱟᱠᱟᱫᱟ, ᱛᱟᱲᱟ ᱛᱟᱲᱟ ᱞᱤᱧ ᱩᱫᱩᱜ ᱟᱵᱚᱱᱟ᱾ ᱛᱚ ᱱᱚᱜᱼᱚᱭ ᱡᱟᱦᱟᱸ ᱵᱚᱱ ᱧᱮᱞ ᱧᱟᱢᱮᱫᱼᱟ, ᱱᱚᱛᱮ ᱫᱚ ᱯᱩᱨᱟᱹ ᱥᱟᱱᱛᱟᱲ ᱟᱛᱳ ᱠᱟᱱᱟ, ᱥᱩᱫᱷᱩ ᱥᱟᱱᱛᱟᱲ ᱜᱮ ᱢᱮᱱᱟᱜ ᱠᱚᱣᱟ᱾ ᱱᱚᱸᱰᱮ ᱫᱚ ᱢᱚᱴᱟᱢᱩᱴᱤ 30ᱴᱤ ᱜᱟᱱ ᱯᱷᱮᱢᱮᱞᱤ ᱢᱮᱱᱟᱜᱼᱟ, ᱥᱩᱫᱷᱩ ᱥᱟᱱᱛᱟᱲ ᱜᱮ᱾ ᱱᱚᱸᱰᱮ ᱫᱚᱠᱚ ᱢᱮᱛᱟᱜ ᱠᱟᱱᱟ ᱢᱤᱴᱱᱟ ᱪᱷᱚᱲᱟ, ᱠᱷᱳᱣᱟᱭ ᱰᱤᱥᱴᱨᱤᱠᱴ ᱨᱮᱱᱟᱜ ᱢᱤᱴᱱᱟ ᱪᱷᱚᱲᱟ ᱟᱛᱳ, ᱚᱱᱟ ᱛᱨᱤᱯᱩᱨᱟ ᱨᱮ ᱯᱟᱲᱟᱜ ᱠᱟᱱᱟ᱾ ᱛᱚ ᱴᱷᱤᱠ ᱜᱮᱭᱟ, ᱪᱚᱞᱚ ᱵᱚᱱ, ᱟᱵᱚ ᱚᱱᱟ ᱥᱟᱱᱛᱟᱲ ᱟᱛᱳ ᱨᱮᱜᱮ ᱟᱵᱚᱨᱮᱱ ᱜᱮᱠᱚ ᱵᱮᱱᱟᱣᱮᱫᱼᱟ ᱢᱮᱰ ᱤᱱ ᱛᱨᱤᱯᱩᱨᱟ, ᱚᱱᱟ ᱦᱚᱸ ᱥᱟᱱᱛᱟᱲ ᱵᱚᱭᱦᱟ ᱠᱚ᱾ ᱪᱚᱞᱚ ᱵᱚᱱ ᱧᱮᱞ ᱞᱮᱜᱮ᱾ ᱫᱤᱥᱚᱢ ᱦᱚᱲ ᱠᱚ, ᱡᱟᱦᱟᱸ ᱨᱟᱵᱟᱨ ᱫᱟᱨᱮ ᱯᱮ ᱧᱮᱞ ᱠᱮᱜᱼᱟ, ᱨᱟᱵᱟᱨ ᱵᱟᱜᱟᱱ ᱯᱮ ᱧᱮᱞ ᱠᱮᱜᱼᱟ, ᱨᱟᱵᱟᱨ ᱨᱮᱱᱟᱜ ᱯᱩᱨᱟᱹ ᱨᱤᱵᱷᱤᱭᱩ ᱞᱤᱧ ᱩᱫᱩᱜ ᱮᱫᱟ᱾ ᱟᱨ ᱦᱚᱸᱜᱼᱚ ᱱᱟ ᱡᱟᱦᱟᱸ ᱠᱟᱱᱟ, ᱯᱮ ᱯᱤᱥ ᱢᱮᱱᱟᱜᱼᱟ, ᱯᱮ ᱯᱤᱥ᱾ ᱱᱚᱣᱟ ᱫᱚ ᱦᱩᱭᱩᱜ ᱠᱟᱱᱟ ᱨᱟᱵᱟᱨ ᱡᱚ᱾ ᱱᱚᱜᱼᱚᱭ ᱡᱟᱦᱟᱸ ᱯᱮ ᱧᱮᱞᱮᱜᱼᱟ, ᱯᱮ ᱯᱤᱥ, ᱢᱤᱫ ᱯᱤᱥ, ᱵᱟᱨ ᱯᱤᱥ, ᱞᱟᱛᱟᱨ ᱨᱮ ᱯᱮ ᱯᱤᱥ᱾ ᱱᱚᱣᱟ ᱫᱚ ᱨᱟᱵᱟᱨ ᱡᱚ, ᱱᱚᱜᱼᱚ ᱱᱚᱝᱠᱟᱱᱟᱜ ᱡᱚ ᱠᱟᱱᱟ᱾ ᱛᱚ ᱴᱷᱤᱠ ᱜᱮᱭᱟ, ᱪᱚᱞᱚ᱾ ᱦᱳᱭ, ᱫᱤᱥᱚᱢ ᱦᱚᱲ ᱠᱚ, ᱡᱟᱦᱟᱸ ᱚᱱᱟ ᱩᱫᱩᱜ ᱟᱫ ᱵᱚᱱᱟᱞᱤᱧ ᱡᱟᱦᱟᱸ ᱵᱟᱹᱴᱤ ᱨᱮ, ᱡᱟᱦᱟᱸ 400 ᱜᱨᱟᱢ ᱥᱮ 500 ᱜᱨᱟᱢ ᱡᱟᱦᱟᱸ ᱵᱟᱹᱴᱤ ᱠᱟᱱᱟ, ᱚᱱᱟ ᱵᱟᱹᱴᱤ ᱠᱷᱚᱱ ᱡᱟᱦᱟᱸ ᱠᱚ ᱥᱚᱝᱜᱨᱚᱦᱚ ᱠᱮᱫᱟ, ᱟᱹᱰᱤ ᱥᱟᱸᱜᱮ ᱥᱚᱝᱜᱨᱚᱦᱚ ᱠᱟᱛᱮᱫ ᱱᱚᱜᱼᱚ ᱱᱚᱝᱠᱟ ᱴᱨᱮ ᱢᱮᱱᱟᱜᱼᱟ, ᱱᱚᱣᱟ ᱴᱨᱮ ᱨᱮᱠᱚ ᱫᱚᱦᱚ ᱡᱟᱣᱨᱟᱭᱟ᱾ ᱚᱱᱟ ᱫᱩᱞ ᱟᱠᱚ ᱱᱚᱣᱟ ᱨᱮ, ᱴᱨᱮ ᱨᱮ, ᱟᱨ ᱫᱩᱞ ᱠᱟᱛᱮᱫ ᱢᱤᱫᱴᱮᱱ ᱮᱥᱤᱰ ᱡᱟᱛᱤᱭᱚ ᱢᱤᱫᱴᱮᱱ ᱡᱤᱱᱤᱥ, ᱮᱥᱤᱰ ᱠᱚ ᱫᱩᱞᱟᱜᱼᱟ᱾ ᱮᱥᱤᱰ ᱠᱚ ᱫᱩᱞᱟᱜ ᱠᱷᱟᱱ ᱜᱮ ᱱᱚᱝᱠᱟ ᱜᱟᱲᱫᱷᱟᱭᱮᱱ ᱜᱮ᱾ ᱱᱚᱜᱼᱚᱭ ᱱᱚᱣᱟ ᱫᱚ ᱯᱩᱨᱟᱹ ᱜᱟᱲᱫᱷᱟᱣ ᱠᱟᱱᱟ, ᱯᱤᱴᱷᱟᱹ ᱞᱮᱠᱟ ᱵᱚᱱ ᱧᱮᱞᱮᱜᱼᱟ᱾ ᱱᱚᱜᱼᱚᱭ ᱱᱚᱝᱠᱟ ᱱᱤᱛᱚᱜ ᱨᱟᱵᱟᱨ ᱨᱮᱱᱟᱜ ᱯᱚᱨᱤᱥᱛᱷᱤᱛᱤ, ᱱᱚᱣᱟ ᱡᱩᱫᱤᱧ ᱚᱨᱟ, ᱢᱟᱱᱮ ᱟᱨ ᱢᱤᱫᱴᱟᱝ ᱡᱤᱱᱤᱥ, ᱢᱟᱱᱮ ᱤᱧ ᱵᱟᱹᱧ ᱡᱚᱴᱮᱫ ᱫᱟᱲᱮᱭᱟᱜ ᱠᱟᱱᱟ, ᱟᱯᱮ ᱠᱚ ᱨᱤᱵᱷᱤᱭᱩ ᱮᱢ ᱦᱩᱭᱩᱜ ᱠᱟᱱᱟ᱾ ᱱᱚᱣᱟ ᱫᱚ ᱟᱹᱲᱤᱥ ᱜᱮ ᱥᱚᱣᱟ, ᱢᱟᱱᱮ ᱪᱮᱫ ᱤᱧ ᱞᱟᱹᱭᱟ, ᱵᱟᱢ ᱥᱟᱦᱟᱣ ᱫᱟᱲᱮᱭᱟᱜᱼᱟ, ᱚᱛᱤᱨᱤᱠᱛᱚ ᱥᱚ᱾ ᱡᱟᱦᱟᱸ ᱟᱵᱚᱣᱟᱜ ᱥᱚ, ᱡᱟᱦᱟᱱᱟᱜ ᱦᱚᱲᱢᱚ ᱠᱷᱚᱱ ᱡᱟᱦᱟᱸ ᱥᱚ ᱩᱰᱩᱠᱚᱜᱼᱟ ᱥᱮ, ᱚᱱᱟ ᱠᱷᱚᱱ ᱦᱚᱸ ᱟᱹᱰᱤ ᱠᱷᱟᱛᱟᱨᱱᱟᱠ ᱥᱚ ᱠᱟᱱᱟ᱾ ᱟᱫᱚ ᱡᱟᱭᱦᱳᱠ, ᱟᱯᱮ ᱠᱚ ᱦᱚᱛᱮᱡ ᱛᱮ ᱟᱯᱮ ᱫᱮᱠᱷᱟᱣ ᱟᱯᱮ ᱞᱟᱹᱜᱤᱫ ᱱᱚᱝᱠᱟ ᱨᱟᱵᱟᱨ, ᱟᱫᱚ ᱚᱱᱟ ᱯᱩᱨᱟᱹ ᱡᱷᱟᱹᱞᱚᱜᱼᱟ, ᱞᱟᱠᱟᱨ ᱞᱟᱠᱟᱨ ᱡᱷᱟᱹᱞᱚᱜᱼᱟ᱾ ᱟᱫᱚ ᱱᱚᱣᱟ ᱯᱚᱨᱮ ᱪᱮᱫ ᱠᱚ ᱪᱤᱠᱟᱹᱭᱮᱫᱟ ᱚᱲᱟᱜ ᱥᱮᱱ ᱠᱟᱹᱴᱤᱡ ᱵᱚᱱ ᱧᱮᱞᱟ, ᱴᱷᱤᱠ ᱜᱮᱭᱟ? ᱪᱚᱞᱚ, ᱱᱚᱝᱠᱟ ᱮᱠᱫᱚᱢ ᱯᱩᱨᱟᱹ ᱯᱮᱴᱤ ᱵᱟ ᱯᱮᱴᱤ ᱱᱚᱣᱟ ᱢᱮᱱᱟᱜᱼᱟ᱾ ᱱᱚᱣᱟ ᱫᱚ ᱡᱮᱢᱚᱱ ᱠᱮᱡᱤ ᱦᱤᱥᱟᱹᱵ ᱠᱚ ᱟᱹᱠᱷᱨᱤᱧᱟ᱾ ᱟᱫᱚ ᱢᱟᱨᱠᱮᱴ ᱫᱟᱢ ᱪᱮᱫ ᱞᱮᱠᱟ, ᱚᱠᱟ ᱥᱚᱢᱚᱭ ᱚᱠᱟ ᱞᱮᱠᱟ ᱦᱩᱭᱩᱜᱼᱟ, ᱢᱚᱴᱟᱢᱩᱴᱤ ᱪᱮᱫ ᱞᱮᱠᱟ ᱫᱟᱢ ᱦᱩᱭ ᱫᱟᱲᱮᱭᱟᱜᱼᱟ ᱛᱟᱹᱣ ᱮᱠᱷᱚᱱ ᱪᱟᱹᱞᱩᱜ ᱠᱟᱱᱟ ᱱᱚᱣᱟ ᱠᱚ? ᱱᱤᱭᱟᱹ ᱫᱚ ᱛᱤᱱᱟᱹᱜ ᱪᱚᱝ, ᱚᱱᱟ ᱫᱚ ᱵᱟᱹᱧ ᱞᱟᱹᱭ ᱫᱟᱲᱮᱭᱟᱜᱼᱟ, ᱢᱟᱱᱮ 100 ᱴᱟᱠᱟ ᱢᱟᱱᱮ ᱠᱮᱡᱤ ᱨᱮ᱾ ᱟᱪᱪᱷᱟ, ᱟᱪᱪᱷᱟ, ᱟᱪᱪᱷᱟ᱾ ᱱᱤᱛᱚᱜ ᱱᱚᱣᱟ ᱦᱚᱭᱛᱳ 100 ᱴᱟᱠᱟ ᱠᱮᱡᱤ ᱠᱟᱱᱟ, ᱟᱨ ᱣᱮᱴ ᱦᱚᱸ ᱢᱚᱴᱟᱢᱩᱴᱤ ᱢᱮᱱᱟᱜ ᱜᱮᱭᱟ, ᱣᱮᱴ ᱦᱚᱸ ᱢᱮᱱᱟᱜ ᱜᱮᱭᱟ ᱳᱭ ᱨᱚᱠᱚᱢ 100 ᱴᱟᱠᱟ ᱠᱮᱡᱤ ᱠᱟᱱᱟ, ᱠᱤᱝᱵᱟ ᱦᱚᱭᱛᱳ ᱠᱳᱱᱳ ᱥᱚᱢᱚᱭ ᱢᱟᱨᱠᱮᱴ ᱵᱷᱮᱞᱩ ᱡᱮᱢᱚᱱ ᱦᱚᱭᱛᱳ 150 ᱴᱟᱠᱟ ᱦᱩᱭ ᱫᱟᱲᱮᱭᱟᱜᱼᱟ, ᱠᱤᱝᱵᱟ ᱚᱱᱠᱟᱱᱟᱜ ᱥᱤᱡᱤᱱ ᱦᱮᱡ ᱞᱮᱱᱠᱷᱟᱱ ᱯᱟᱥᱮᱡ 200 ᱴᱟᱠᱟ ᱦᱩᱭᱩᱜ, ᱱᱚᱝᱠᱟ ᱢᱤᱫᱴᱮᱱ ᱱᱚᱣᱟ ᱫᱚ ᱠᱮᱡᱤ ᱦᱤᱥᱟᱹᱵ ᱛᱮᱠᱚ ᱟᱹᱠᱷᱨᱤᱧᱟ᱾ ᱴᱷᱤᱠ ᱜᱮᱭᱟ, ᱪᱚᱞᱚ ᱞᱟᱦᱟ ᱥᱮᱫ᱾ ᱟᱹᱰᱤ ᱢᱟᱨᱟᱝ᱾ ᱱᱚᱣᱟ ᱫᱚ ᱤᱱᱟᱹᱜ ᱥᱚ ᱵᱟᱹᱱᱩᱜᱼᱟ, ᱱᱚᱣᱟ ᱥᱟᱵ ᱞᱮᱠᱷᱟᱡ ᱜᱮ ᱦᱩᱭ ᱠᱚᱜ ᱠᱮᱭᱟ᱾ ᱮᱥᱤᱰ ᱫᱚ ᱦᱚᱸᱜᱼᱚ ᱱᱚᱝᱠᱟ᱾ ᱮᱥᱤᱰ ᱱᱚᱜᱼᱚᱭ᱾ ᱚᱱᱟ ᱦᱚᱸ ᱠᱤᱨᱤᱧ ᱟᱹᱜᱩᱭ ᱦᱩᱭᱩᱜᱼᱟ ᱵᱟᱝ? ᱦᱮᱸ, ᱠᱤᱨᱤᱧ ᱟᱹᱜᱩᱭ ᱦᱩᱭᱩᱜᱼᱟ᱾ ᱟᱪᱪᱷᱟ, ᱟᱪᱪᱷᱟ᱾ ᱫᱚᱠᱟᱱ ᱠᱷᱚᱱᱟᱜ᱾ ᱚᱱᱟ ᱫᱩᱞᱟᱜ ᱠᱷᱟᱡ ᱫᱚ ᱚᱱᱮ ᱚᱱᱠᱟᱭᱮᱱ ᱜᱮ᱾ ᱦᱮᱸ, ᱚᱱᱟ ᱫᱩᱞ ᱞᱮᱠᱷᱟᱱ ᱢᱟᱱᱮ ᱫᱟᱜ ᱨᱮᱞᱮ ᱤᱭᱟᱹᱭᱟ, ᱯᱷᱮᱴᱟᱣᱟ᱾ ᱟᱪᱪᱷᱟ᱾ ᱢᱟᱱᱮ ᱫᱟᱜ ᱨᱮ ᱢᱤᱠᱥᱟᱨ ᱛᱮᱜᱮ, ᱛᱟᱨᱯᱚᱨᱮ ᱟᱨ ᱢᱤᱫ ᱫᱷᱟᱣ ᱞᱮ ᱤᱭᱟᱹᱭᱟ ᱠᱷᱟᱡ ᱜᱮ ᱤᱭᱟᱹ ᱤᱭᱟᱹ᱾ ᱟᱪᱪᱷᱟ, ᱛᱟᱨᱯᱚᱨᱮ ᱫᱚ ᱦᱚᱸᱜᱼᱚ ᱱᱚᱣᱟ ᱛᱮᱫᱚ ᱢᱤᱫ ᱢᱚᱜᱽ ᱞᱮ ᱮᱢᱟᱜᱼᱟ᱾ ᱠᱷᱟᱡ ᱫᱚ ᱚᱱᱟ ᱯᱤᱴᱷᱟᱹ ᱞᱮᱠᱟ ᱦᱩᱭᱮᱱ᱾ ᱢᱤᱫᱴᱮᱱ ᱴᱨᱮ ᱨᱮ? ᱦᱮᱸ, ᱢᱤᱫᱴᱮᱱ ᱴᱨᱮ ᱨᱮ᱾ ᱚᱱᱟ ᱡᱮ ᱴᱨᱮ ᱵᱚᱱ ᱧᱮᱞᱮᱜᱼᱟ, ᱚᱱᱟ ᱴᱨᱮ ᱨᱮ ᱢᱤᱫ ᱢᱚᱜᱽ, ᱚᱱᱟ ᱢᱚᱜᱽ ᱮ ᱥᱟᱵ ᱠᱟᱜᱼᱟ, ᱚᱱᱟ ᱢᱚᱜᱽ ᱛᱮ ᱢᱤᱫ ᱢᱚᱜᱽ ᱠᱚ ᱮᱢᱟᱣᱟᱜᱼᱟ᱾ ᱟᱨ ᱮᱢᱟᱜ ᱠᱷᱟᱡ ᱜᱮ ᱚᱱᱟ ᱚᱱᱠᱟ ᱯᱤᱴᱷᱟᱹ ᱞᱮᱠᱟ ᱤᱭᱟᱹᱭᱮᱱᱟ᱾ ᱟᱫᱚ ᱱᱚᱣᱟ ᱫᱚ ᱚᱨ ᱠᱟᱛᱮ ᱦᱚᱸ ᱵᱟᱭ ᱤᱭᱟᱹᱜ ᱠᱟᱱᱟ, ᱢᱟᱱᱮ ᱵᱟᱝ ᱪᱷᱟᱲᱟᱜ ᱠᱟᱱᱟ ᱚᱨ ᱠᱟᱛᱮ ᱦᱚᱸ᱾ ᱚᱱᱮ ᱡᱮ ᱞᱟᱴᱷᱟᱣ ᱟᱠᱟᱱᱟ, ᱡᱟᱦᱟᱸ ᱛᱤᱱᱟᱹᱜ ᱨᱟᱵᱟᱨ ᱪᱮᱫ ᱞᱮᱠᱟ ᱚᱨ ᱠᱟᱛᱮ ᱡᱮᱞᱮᱧᱚᱜᱼᱟ, ᱚᱱᱠᱟ ᱜᱮ ᱡᱮᱞᱮᱧᱚᱜ ᱠᱟᱱᱟ᱾ ᱚᱱᱮ ᱵᱚᱱ ᱧᱮᱞᱮᱜᱼᱟ, ᱚᱸᱰᱮ ᱨᱟᱠᱟᱵ ᱮ᱾ ᱱᱚᱣᱟ ᱫᱚ ᱦᱚᱞᱟᱱᱟᱜ ᱠᱟᱱᱟ? ᱦᱮᱸ, ᱦᱚᱞᱟᱱᱟᱜ᱾ ᱱᱚᱣᱟ ᱫᱚ ᱦᱚᱞᱟ ᱟᱹᱜᱩ ᱠᱟᱛᱮ ᱠᱚ ᱫᱩᱞ ᱠᱟᱫᱟ᱾ ᱱᱚᱣᱟ ᱫᱚ ᱤᱱᱟᱹᱜ ᱥᱚ ᱵᱟᱹᱱᱩᱜᱼᱟ᱾ ᱦᱮᱸ᱾ ᱚᱱᱟ ᱠᱟᱹᱴᱤᱡ ᱚᱨ ᱧᱚᱜ ᱠᱚᱵᱮᱱ ᱥᱮ᱾ ᱚᱸᱰᱮ ᱵᱚᱱ ᱧᱮᱞᱮᱜᱼᱟ ᱪᱮᱫ ᱞᱮᱠᱟ ᱡᱮᱞᱮᱧᱚᱜ ᱠᱟᱱᱟ ᱚᱨ ᱠᱟᱛᱮ᱾ ᱦᱮᱸ, ᱚᱸᱰᱮ ᱵᱚᱱ ᱧᱮᱞᱮᱜᱼᱟ ᱪᱮᱫ ᱞᱮᱠᱟ ᱡᱮᱞᱮᱧᱚᱜ ᱠᱟᱱᱟ᱾ ᱟᱨ ᱠᱟᱹᱴᱤᱡ ᱥᱚ ᱢᱮᱱᱟᱜ ᱟᱠᱟᱫᱟ, ᱡᱟᱦᱟᱸ ᱫᱚ ᱦᱟᱸᱜ ᱵᱟᱝ ᱥᱚᱡᱽᱡᱚ ᱞᱮᱠᱟ᱾ ᱠᱟᱱᱟ, ᱤᱱᱟᱹᱜ ᱫᱚ ᱥᱚ ᱵᱟᱹᱱᱩᱜᱼᱟ ᱱᱚᱣᱟ ᱫᱚ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱦᱟᱸᱜ ᱢᱟᱱᱮ ᱛᱤᱱᱟᱹᱜ ᱫᱟᱨᱮ ᱨᱮᱱᱟᱜ ᱵᱟᱜᱟᱱ ᱢᱮᱱᱟᱜ ᱛᱟᱯᱮᱭᱟ ᱟᱯᱮᱭᱟᱜ ᱫᱚ? ᱛᱤᱱᱟᱹᱜ ᱯᱤᱥ? 300᱾ 800? 300᱾ 300 ᱫᱟᱨᱮ ᱨᱮᱱᱟᱜ? ᱦᱮᱸ, ᱢᱟᱱᱮ 300 ᱜᱮᱫ ᱫᱟᱞᱮ, ᱢᱟᱱᱮ ᱟᱹᱣᱨᱤ, ᱢᱟᱱᱮ ᱟᱨᱦᱚᱸ ᱦᱮᱱᱟᱜ ᱜᱮᱭᱟ᱾ ᱟᱪᱪᱷᱟ, 300 ᱫᱟᱨᱮ ᱨᱮᱱᱟᱜ ᱛᱮ ᱦᱚᱸᱜᱼᱚ ᱱᱟ ᱢᱚᱛᱚ ᱠᱟᱱᱟ ᱥᱮ ᱚᱱᱟ ᱠᱚ ᱛᱤᱱᱟᱹᱜ ᱜᱟᱱ? 300 ᱫᱚ ᱵᱟᱞᱮ ᱜᱮᱫ ᱟᱠᱟᱜᱼᱟ, ᱢᱟᱱᱮ 250 ᱞᱮ ᱜᱮᱫ ᱮᱫᱟ᱾ 250 ᱫᱟᱨᱮ ᱨᱮᱱᱟᱜ ᱦᱚᱸᱜᱼᱚ ᱱᱟ ᱯᱤᱥ ᱢᱤᱫᱴᱮᱡ? ᱢᱟᱱᱮ, ᱦᱮᱸ, ᱦᱚᱞᱟ ᱫᱚ ᱦᱚᱞᱟᱱᱟᱜ᱾ ᱟᱪᱪᱷᱟ, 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 ᱟᱪᱪᱷᱟ᱾ ᱦᱚᱞᱟ ᱠᱚ ᱜᱮᱫ ᱟᱠᱟᱫᱼᱟ ᱱᱚᱣᱟ ᱫᱚ, 250 ᱫᱟᱨᱮ ᱨᱮᱱᱟᱜ ᱠᱟᱱᱟ ᱦᱚᱸᱜᱼᱚ ᱱᱟ᱾ ᱦᱚᱸᱜᱼᱚ ᱱᱟᱴᱟᱜ ᱜᱮ ᱥᱮ ᱦᱟᱱᱟ ᱦᱚᱸ ᱠᱟᱱᱟ? ᱱᱚᱣᱟ ᱫᱚ 120ᱴᱟ ᱫᱟᱨᱮ ᱦᱮᱱᱟᱜᱼᱟ, ᱚᱱᱟ ᱨᱮᱭᱟᱜ ᱠᱟᱱᱟ᱾ 120ᱴᱟ ᱫᱟᱨᱮ ᱨᱮᱱᱟᱜ ᱦᱚᱸᱜᱼᱚ ᱱᱟ ᱨᱟᱵᱟᱨ ᱠᱟᱱᱟ᱾ ᱦᱮᱸ᱾ ᱴᱷᱤᱠ᱾ ᱱᱚᱣᱟ ᱚᱨᱮᱫ ᱨᱮᱦᱚᱸ ᱤᱭᱟᱹᱜ ᱠᱟᱱᱟ, ᱵᱟᱝ? ᱦᱮᱸ, ᱱᱚᱣᱟ ᱫᱚ ᱱᱚᱜᱼᱚᱭ᱾ ᱦᱮᱸ, ᱡᱷᱟᱹᱞᱚᱜ ᱠᱟᱱᱟ᱾ ᱴᱷᱤᱠ ᱜᱮᱭᱟ, ᱚᱱᱟ ᱠᱮ ᱛᱟᱭᱚᱢ ᱱᱚᱣᱟ ᱢᱮᱥᱤᱱ ᱨᱮᱭᱟᱜ ᱵᱚᱱ ᱧᱮᱞ ᱞᱮᱜᱮ᱾ ᱚᱱᱟ ᱛᱟᱭᱱᱚᱢ ᱵᱚᱱ ᱧᱮᱞ ᱞᱮᱜᱮ ᱪᱮᱫ ᱠᱚ ᱪᱤᱠᱟᱹᱭᱮᱫᱼᱟ᱾ ᱚᱱᱟ ᱡᱟᱦᱟᱸ ᱢᱮᱥᱤᱱ ᱨᱮ ᱤᱭᱟᱹ ᱠᱟᱛᱮ ᱚᱰᱚᱠᱚᱜ ᱠᱟᱱᱟ, ᱦᱳᱭ, ᱚᱱᱟ ᱵᱚᱱ ᱧᱮᱞ᱾ ᱦᱮᱱᱟᱜᱼᱟ, ᱦᱟᱱᱟ ᱱᱟ ᱴᱷᱮᱡ ᱠᱷᱟᱡ ᱫᱚ ᱚᱱᱟ ᱫᱚ ᱢᱟᱱᱮ ᱢᱟᱹᱞᱤᱠ ᱵᱟᱹᱱᱩᱭᱟ, ᱠᱷᱟᱡ ᱫᱚ ᱦᱤᱡ ᱵᱟᱲᱟ ᱠᱟᱛᱮ ᱧᱮᱞ ᱞᱮᱠᱷᱟᱡ ᱢᱟᱱᱮ ᱪᱮᱫ ᱞᱮᱠᱟ ᱠᱚ ᱞᱮᱱ ᱜᱮᱭᱟ, ᱚᱱᱟ ᱠᱚ ᱧᱮᱞ ᱫᱟᱲᱮ ᱠᱮᱭᱟ᱾ ᱟᱪᱪᱷᱟ, ᱟᱪᱪᱷᱟ, ᱚᱱᱟ ᱡᱟᱦᱟᱸ ᱚᱱᱟ ᱢᱮᱥᱤᱱ ᱨᱮᱱᱟᱜ ᱢᱮᱱᱟᱜᱼᱟ᱾ ᱦᱳᱭ, ᱵᱚᱭᱦᱟ ᱠᱚ, ᱡᱟᱦᱟᱸ ᱟᱹᱞᱤᱧ ᱨᱟᱵᱟᱨ ᱨᱮᱱᱟᱜ ᱫᱟᱨᱮ ᱠᱷᱚᱱ ᱥᱚᱝᱜᱨᱚᱦᱚ ᱠᱟᱛᱮ ᱡᱟᱦᱟᱸ ᱞᱮᱠᱟ ᱠᱚ ᱵᱮᱱᱟᱣᱮᱫᱼᱟ, ᱮᱥᱤᱰ ᱫᱩᱞ ᱠᱟᱛᱮ ᱠᱚ ᱥᱚᱠᱛᱚᱭᱮᱫᱼᱟ, ᱟᱹᱲᱤᱥ ᱜᱮ ᱥᱚ ᱠᱟᱱᱟ, ᱚᱱᱟ ᱥᱤᱛᱩᱝ ᱨᱮ ᱛᱟᱥᱮ ᱦᱩᱭᱩᱜᱼᱟ, ᱛᱚᱵᱮ ᱟᱹᱱᱤᱡ ᱜᱮ ᱥᱚ ᱪᱟᱵᱟᱜᱼᱟ᱾ ᱛᱤ ᱦᱚᱸ ᱟᱹᱲᱤᱥ ᱜᱮ ᱥᱚ ᱠᱟᱱᱟ᱾ ᱢᱮᱱᱠᱷᱟᱱ ᱦᱚᱸᱜᱼᱚᱭ ᱡᱟᱦᱟᱸ ᱠᱚ ᱨᱚᱦᱚᱲ ᱟᱠᱟᱜᱼᱟ, ᱱᱚᱣᱟ ᱫᱚ ᱡᱟᱦᱟᱸ ᱢᱮᱥᱤᱱ ᱠᱟᱱᱟ, ᱢᱮᱥᱤᱱ ᱨᱮ ᱚᱠᱟ ᱞᱮᱠᱟ ᱵᱷᱟᱵᱮ ᱠᱚ ᱪᱮᱯᱲᱮᱭᱮᱫᱼᱟ, ᱚᱠᱟ ᱞᱮᱠᱟ ᱵᱷᱟᱵᱮ ᱢᱮᱥᱤᱱ ᱨᱮ ᱯᱤᱥᱟᱹᱜ ᱠᱟᱱᱟ, ᱚᱱᱠᱟ ᱠᱟᱛᱮ ᱚᱱᱠᱟ ᱯᱤᱴᱷᱟᱹ ᱞᱮᱠᱟ ᱠᱚ ᱵᱮᱱᱟᱣ ᱟᱠᱟᱫᱟ᱾ ᱱᱚᱜᱼᱚᱭ ᱯᱤᱴᱷᱟᱹ ᱧᱮᱞᱮᱫᱼᱟ ᱯᱮ, ᱟᱨ ᱯᱩᱨᱟᱹ ᱨᱟᱵᱟᱨ ᱵᱮᱱᱟᱣ ᱟᱠᱟᱱᱟ᱾ ᱱᱚᱣᱟ ᱫᱚ ᱟᱫᱚ ᱵᱟᱡᱟᱨ ᱠᱚ ᱤᱫᱤᱭᱟ ᱟᱨ ᱚᱱᱠᱟ ᱨᱚᱦᱚᱲ ᱠᱟᱛᱮ ᱱᱚᱣᱟ ᱠᱚ ᱟᱠᱷᱨᱤᱧᱟ᱾ ᱦᱳᱭ, ᱟᱫᱚ ᱱᱚᱣᱟ ᱫᱚ ᱟᱢ ᱵᱚᱦᱩ ᱡᱩᱫᱤ ᱟᱵᱚ ᱮᱢᱱᱤ ᱱᱚᱛᱮᱱ ᱠᱚ ᱦᱚᱲ ᱫᱚ ᱡᱩᱫᱤ ᱟᱢ ᱢᱚᱴᱚᱨ ᱥᱟᱭᱠᱮᱞ ᱥᱤᱴ ᱠᱟᱵᱷᱟᱨ ᱮᱢ ᱵᱮᱱᱟᱣᱟ, ᱚᱲᱟᱜ ᱨᱮᱜᱮ ᱠᱚ ᱵᱮᱱᱟᱣ ᱫᱟᱲᱮᱭᱟᱜᱼᱟ᱾ ᱱᱚᱝᱠᱟ ᱡᱷᱟᱹᱞ ᱧᱚᱜ ᱵᱮᱱᱟᱣ ᱠᱮᱫᱟ ᱟᱨ ᱢᱚᱴᱚᱨ ᱥᱟᱭᱠᱮᱞ ᱨᱮ ᱫᱚᱦᱚ ᱠᱮᱫᱟ, ᱵᱟᱥ, ᱟᱨ ᱛᱚᱞ ᱠᱟᱫᱟ᱾ ᱟᱫᱚ ᱟᱨᱟᱢ ᱥᱮ ᱱᱚᱣᱟ ᱫᱚ ᱱᱚᱝᱠᱟ ᱵᱮᱱᱟᱜᱼᱟ, ᱧᱮᱞ ᱫᱟᱯᱮ? ᱱᱚᱜᱼᱚᱭ᱾ ᱟᱫᱚ ᱪᱮᱥᱴᱟᱭ ᱫᱟᱞᱤᱧ ᱡᱟᱦᱟᱸ ᱨᱟᱵᱟᱨ ᱢᱮᱥᱤᱱ ᱠᱟᱱᱟ, ᱡᱩᱫᱤ ᱞᱤᱧ ᱩᱫᱩᱜ ᱫᱟᱲᱮᱭᱟᱜ ᱠᱷᱟᱱ, ᱢᱮᱱᱠᱷᱟᱱ ᱚᱱᱟ ᱚᱲᱟᱜ ᱨᱮ ᱢᱟᱹᱞᱤᱠ ᱫᱚ ᱵᱟᱹᱱᱩᱭᱟ᱾ ᱛᱚ ᱴᱷᱤᱠ ᱜᱮᱭᱟ, ᱢᱟ ᱱᱚᱜᱼᱚᱭ ᱨᱟᱵᱟᱨ ᱨᱮᱱᱟᱜ ᱯᱩᱨᱟᱹ ᱨᱤᱵᱷᱤᱭᱩ ᱞᱤᱧ ᱩᱫᱩᱜ ᱟᱫ ᱵᱚᱱ ᱠᱟᱱᱟ᱾ ᱛᱚ ᱴᱷᱤᱠ ᱜᱮᱭᱟ, ᱢᱟ ᱛᱚᱸᱜᱮ ᱨᱮᱵᱚᱱ ᱛᱟᱦᱮᱱ ᱢᱟ᱾ ᱱᱚᱣᱟ ᱥᱟᱶᱛᱟ ᱮᱵᱷᱮᱱ ᱵᱞᱚᱜ ᱟᱹᱰᱤ ᱡᱟᱹᱥᱛᱤ ᱠᱟᱭᱛᱮ ᱥᱟᱵᱥᱠᱨᱟᱭᱤᱵ ᱫᱚᱨᱠᱟᱨ ᱠᱟᱱ ᱛᱟᱵᱚᱱᱟ᱾ ᱱᱚᱣᱟ ᱠᱷᱚᱱ ᱟᱹᱰᱤ ᱜᱟᱱ ᱡᱟᱱᱠᱟᱨᱤ ᱞᱤᱧ ᱮᱢ ᱫᱟᱲᱮᱭᱟᱯᱮᱭᱟ᱾ ᱟᱨ ᱱᱚᱰᱮ ᱠᱷᱚᱱ ᱜᱮ ᱦᱟᱸᱜ ᱟᱵᱚ ᱡᱟᱦᱟᱸ ᱯᱨᱳᱜᱨᱟᱢ ᱛᱟᱦᱮᱸ ᱠᱟᱱᱟ, ᱡᱟᱦᱟᱸ ᱫᱚ ᱥᱟᱶᱛᱟᱞ ᱢᱟᱹᱡᱷᱤ ᱯᱟᱨᱜᱟᱱᱟ ᱥᱚᱱᱢᱮᱞᱚᱱ ᱠᱚ ᱫᱚᱦᱚ ᱞᱮᱫᱼᱟ ᱱᱚᱣᱟ ᱛᱨᱤᱯᱩᱨᱟ ᱫᱤᱥᱚᱢ ᱨᱮ, ᱮᱨᱯᱚᱨ ᱟᱫᱚ ᱚᱱᱛᱮ ᱵᱚᱱ ᱪᱟᱞᱟᱜᱼᱟ, ᱡᱟᱦᱟᱸ ᱢᱚᱭᱫᱟᱱ ᱥᱮᱫ ᱨᱮ ᱯᱨᱳᱜᱨᱟᱢ ᱦᱩᱭᱩᱜ ᱠᱟᱱᱟ᱾